ᱤᱧ ᱱᱟᱨᱟᱱ ᱢᱩᱨᱢᱩ, ᱥᱮᱸᱜᱮᱞ ᱯᱟᱨᱜᱟᱱᱟ ᱩᱲᱤᱥᱥᱟ ᱥᱟᱞᱟᱜ ᱛᱮ ᱥᱮᱸᱜᱮᱞ ᱥᱚᱵᱷᱟᱯᱚᱛᱤ ᱵᱟᱨᱤᱯᱚᱫᱟ ᱡᱚᱱ ᱯᱟᱦᱴᱟ ᱠᱷᱚᱱ ᱛᱟᱵᱚ ᱥᱟᱱᱟᱢ ᱠᱚ ᱥᱮᱸᱜᱮᱞ ᱡᱚᱦᱟᱨ᱾ ᱟᱫᱚ ᱟᱵᱚᱭᱤᱡ ᱜᱚᱢᱠᱮ ᱟᱵᱚ ᱱᱚᱜᱼᱚᱭ ᱡᱩᱢ ᱛᱟᱵᱚ ᱯᱩᱨᱟᱹ ᱴᱟᱭᱤᱢ ᱦᱩᱭᱱᱟ, ᱱᱚᱣᱟ ᱠᱞᱟᱥ ᱠᱷᱩᱞᱟᱹ ᱠᱟᱜ ᱠᱟᱱᱟ ᱠᱤᱱ᱾ ᱟᱨ ᱟᱹᱰᱤᱜᱟᱱ ᱥᱟᱸᱜᱮ ᱱᱮᱛᱟ ᱠᱚ, ᱟᱹᱭᱩᱨᱤᱭᱟᱹ ᱠᱚ ᱟᱵᱚ ᱵᱚ ᱥᱮᱞᱮᱫ ᱟᱠᱟᱱ ᱜᱮᱭᱟ᱾ ᱟᱫᱚ ᱱᱤᱛ ᱫᱷᱟᱹᱨᱤᱡ ᱪᱮᱫ ᱦᱚᱸ ᱟᱵᱚ ᱵᱟᱵᱚᱱ ᱨᱚᱲ ᱠᱟᱱ ᱜᱮᱭᱟ ᱥᱮ ᱵᱚ ᱨᱚᱲ ᱟᱠᱟᱜᱼᱟ᱾ ᱛᱚ ᱟᱵᱚ ᱱᱚᱣᱟ ᱠᱚᱨᱮ ᱠᱷᱚᱱ ᱵᱚ ᱩᱭᱦᱟᱹᱨ ᱫᱟᱲᱮᱭᱟᱜᱼᱟ ᱡᱮ ᱟᱹᱫᱤᱵᱟᱹᱥᱤ ᱥᱚᱢᱟᱡᱽ ᱫᱚ ᱥᱟᱹᱨᱤᱜᱮ ᱜᱩᱡᱩᱜ ᱴᱷᱟᱶ ᱨᱮ ᱥᱮᱴᱮᱨ ᱟᱠᱟᱱᱟ᱾ ᱜᱩᱡᱩᱜ ᱞᱮᱠᱟᱜᱮ ᱧᱮᱞᱚᱜ ᱠᱟᱱᱟ᱾ ᱵᱟᱧᱪᱟᱣ ᱞᱟᱹᱜᱤᱫ ᱜᱚᱢᱠᱮ ᱛᱟᱹᱠᱤᱱ ᱡᱟᱦᱟᱸ ᱱᱩᱭ ᱥᱚᱢᱟᱡᱽ ᱵᱟᱧᱪᱟᱣ ᱞᱟᱹᱜᱤᱫ ᱡᱟᱦᱟᱸ ᱥᱚᱢᱚᱭ ᱠᱤᱱ ᱮᱢ ᱟᱠᱟᱫᱼᱟ, ᱱᱤᱛ ᱦᱚᱸᱠᱤᱱ ᱮᱢᱮᱜᱼᱟ, ᱠᱟᱹᱢᱤ ᱟᱠᱟᱫᱼᱟ ᱠᱤᱱ ᱥᱤᱧ ᱧᱤᱫᱟᱹ᱾ ᱟᱨ ᱟᱹᱰᱤᱜᱟᱱ ᱟᱵᱚᱨᱮᱱ ᱱᱮᱛᱟ ᱠᱚᱠᱤᱱ ᱵᱮᱱᱟᱣ ᱟᱠᱟᱫ ᱵᱚᱱᱟ᱾ ᱟᱵᱚ ᱴᱷᱮᱱ ᱵᱟᱝ ᱫᱚ ᱥᱚᱢᱚᱭ ᱵᱟᱹᱱᱩᱜ᱾ ᱛᱚ ᱡᱟᱦᱟᱸ ᱯᱷᱚᱞ ᱨᱮ ᱛᱮᱦᱮᱧ ᱟᱵᱚ ᱵᱟᱵᱚᱱ ᱨᱚᱲ ᱫᱟᱲᱮᱭᱟᱜ ᱠᱟᱱᱟ ᱱᱚᱣᱟ ᱡᱩᱢ ᱨᱮ, ᱟᱨ ᱜᱚᱢᱠᱮ ᱛᱤᱠᱤᱱ ᱱᱚᱣᱟ ᱥᱚᱢᱟᱡᱽ ᱵᱟᱧᱪᱟᱣ ᱞᱟᱹᱜᱤᱫ ᱡᱚᱛᱚ ᱨᱚᱠᱚᱢ ᱜᱮᱭᱟᱱ, ᱵᱩᱫᱽᱫᱷᱤ, ᱥᱟᱦᱟᱥ, ᱱᱤᱛᱤ ᱨᱚᱱᱱᱤᱛᱤ ᱠᱤᱱ ᱞᱟᱹᱭ ᱟᱠᱟᱣᱟᱫ ᱵᱚᱱᱟ᱾ ᱮᱱᱦᱚᱸ ᱛᱮᱦᱮᱧ ᱟᱵᱚ ᱯᱩᱨᱟᱹ ᱥᱟᱭᱞᱮᱱᱴ ᱵᱚ ᱛᱟᱦᱮᱱ ᱠᱟᱱᱟ᱾ ᱜᱩᱡᱩᱜ ᱟᱨ ᱟᱫᱚᱜ ᱯᱩᱨᱟᱹ ᱵᱚ ᱧᱮᱞ ᱧᱟᱢ ᱪᱟᱵᱟ ᱠᱮᱜᱼᱟ, ᱮᱱᱦᱚᱸ ᱟᱵᱚ ᱥᱟᱭᱞᱮᱱᱴ ᱵᱚ ᱛᱟᱦᱮᱸ ᱫᱟᱲᱮᱭᱟᱜ ᱠᱟᱱᱟ᱾ ᱱᱚᱣᱟ ᱜᱮ ᱟᱹᱰᱤ ᱵᱷᱟᱵᱽᱱᱟ ᱨᱮᱱᱟᱜ ᱠᱟᱛᱷᱟ᱾ ᱛᱮᱦᱮᱧ ᱥᱤᱵᱩ ᱥᱚᱨᱮᱱᱮ ᱜᱚᱡ ᱜᱤᱰᱤᱭᱮᱱᱟ, ᱟᱵᱚ ᱦᱚᱸ ᱱᱟᱜ ᱵᱚ ᱜᱩᱡᱩᱜ ᱜᱮᱭᱟ᱾ ᱜᱚᱢᱠᱮ ᱛᱟᱹᱠᱤᱱ ᱱᱚᱣᱟ ᱠᱤᱱ ᱢᱮᱱᱟ, ᱟᱵᱚ ᱦᱚᱸᱵᱚ ᱜᱩᱡᱩᱜ ᱜᱮᱭᱟ, ᱢᱮᱱᱠᱷᱟᱱ ᱟᱵᱚ ᱫᱚ ᱠᱤᱪᱷᱤ ᱠᱟᱹᱢᱤ ᱠᱟᱛᱮ ᱜᱩᱡᱩᱜ ᱨᱮᱱᱟᱜ ᱚᱵᱚᱥᱚᱨ ᱵᱚ ᱧᱟᱢ ᱟᱠᱟᱫᱼᱟ᱾ ᱟᱨ ᱥᱤᱵᱩ ᱥᱚᱨᱮᱱ ᱫᱚ ᱱᱤᱛᱚᱜ ᱵᱚ ᱨᱚᱲᱮᱜᱼᱟ, ᱪᱮᱫ ᱦᱚᱸ ᱵᱟᱭ ᱠᱟᱹᱢᱤ ᱞᱮᱜᱼᱟ, ᱜᱚᱡ ᱜᱤᱰᱤᱭᱮᱱᱟᱭ᱾ ᱛᱚ ᱜᱚᱢᱠᱮ ᱛᱟᱹᱠᱤᱱ ᱟᱵᱚ ᱵᱩᱫᱷᱤ, ᱫᱤᱥᱟᱹ, ᱵᱤᱪᱟᱹᱨ, ᱠᱟᱹᱢᱤ ᱦᱚᱨᱟ, ᱮᱡᱮᱱᱰᱟ, ᱡᱚᱛᱚᱣᱟᱜ ᱠᱤᱱ ᱪᱤᱱᱦᱟᱹᱣ ᱠᱮᱫᱼᱟ, ᱵᱟᱹᱭᱨᱤ ᱠᱤᱱ ᱪᱤᱱᱦᱟᱹᱣ ᱠᱮᱫᱼᱟ, ᱜᱟᱛᱮ ᱠᱤᱱ ᱪᱤᱱᱦᱟᱹᱣ ᱦᱚᱪᱚ ᱠᱮᱫ ᱵᱚᱱᱟ᱾ ᱛᱚ ᱱᱚᱝᱠᱟ ᱞᱮᱠᱟ ᱛᱮᱜᱮ ᱛᱮᱦᱮᱧ ᱟᱵᱚ ᱵᱚᱱ ᱧᱮᱞ ᱞᱮᱠᱷᱟᱱ ᱱᱩᱭ ᱟᱹᱫᱤᱵᱟᱹᱥᱤ ᱥᱚᱢᱟᱡᱽ ᱞᱟᱹᱜᱤᱫ ᱱᱮᱛᱨᱩᱛᱛᱚ ᱮᱢᱚᱜ ᱦᱚᱲ ᱱᱤᱛᱚᱜ ᱪᱤᱞᱤ ᱦᱚᱸ ᱵᱟᱹᱱᱩᱜ ᱵᱚᱱᱟ᱾ ᱠᱮᱵᱚᱞ ᱟᱨ ᱠᱮᱵᱚᱞ ᱫᱷᱟᱹᱨᱛᱤ ᱨᱮ ᱱᱤᱛᱚᱜ ᱜᱚᱢᱠᱮ ᱛᱤᱠᱤᱱ ᱜᱮᱵᱚᱱ ᱧᱮᱞ ᱩᱨᱩᱢ ᱠᱮᱫ ᱠᱤᱱᱟ, ᱵᱟᱲᱟᱭ ᱴᱷᱤᱠᱟᱹ ᱠᱮᱫ ᱠᱤᱱᱟ ᱵᱚ᱾ ᱟᱨ ᱥᱚᱢᱟᱡᱽ ᱨᱮᱱ ᱦᱚᱲ ᱦᱚᱸ ᱱᱤᱛᱚᱜ ᱠᱚ ᱵᱤᱪᱟᱹᱨ ᱫᱟᱲᱮᱭᱟᱜ ᱠᱟᱱ ᱜᱮᱭᱟ ᱡᱮ ᱢᱤᱫᱴᱟᱝ ᱜᱮ ᱟᱹᱫᱤᱵᱟᱹᱥᱤ ᱱᱮᱛᱟ ᱛᱮᱦᱮᱧ ᱱᱩᱭ ᱟᱹᱫᱤᱵᱟᱹᱥᱤ ᱥᱚᱢᱟᱡᱽ ᱞᱟᱹᱜᱤᱫ ᱱᱮᱛᱨᱩᱛᱛᱚ ᱠᱤᱱ ᱮᱢ ᱟᱠᱟᱫᱼᱟ᱾ ᱥᱤᱧ ᱧᱤᱫᱟᱹ ᱠᱤᱱ ᱵᱤᱪᱟᱹᱨ ᱟᱠᱟᱫᱼᱟ ᱠᱤᱱ, ᱩᱭᱦᱟᱹᱨ ᱟᱠᱟᱫᱼᱟ ᱠᱤᱱ, ᱵᱷᱟᱵᱽᱱᱟ ᱟᱠᱟᱫᱼᱟ ᱠᱤᱱ, ᱠᱟᱹᱢᱤ ᱠᱟᱱᱟ ᱠᱤᱱ᱾ ᱛᱮᱦᱮᱧ ᱜᱚᱢᱠᱮ ᱛᱟᱹᱠᱤᱱ ᱟᱹᱰᱤᱜᱟᱱ ᱴᱚᱯᱤᱠ ᱨᱮᱱᱟᱜ ᱪᱚᱨᱪᱟ ᱠᱚ ᱟᱵᱚ ᱛᱟᱞᱟ ᱨᱮᱠᱤᱱ ᱥᱟᱢᱟᱝ ᱟᱠᱟᱫᱼᱟ᱾ ᱛᱚ ᱚᱠᱟ ᱴᱚᱯᱤᱠ ᱪᱮᱛᱟᱱ ᱨᱮᱦᱚᱸ ᱟᱵᱚ ᱵᱟᱵᱚᱱ ᱪᱚᱨᱪᱟ ᱫᱟᱲᱮᱭᱟᱜ ᱠᱟᱱᱟ᱾ ᱵᱟᱝ ᱫᱚ ᱥᱤᱵᱩ ᱥᱚᱨᱮᱱ, ᱵᱟᱝ ᱫᱚ ᱥᱩᱨᱡᱟ ᱦᱟᱸᱥᱫᱟ, ᱵᱟᱝ ᱫᱚ ᱛᱮᱦᱮᱧ ᱡᱩᱢ ᱨᱮ ᱟᱵᱚ ᱱᱮᱛᱟ ᱥᱮᱞᱮᱫ ᱠᱟᱛᱮ ᱨᱚᱲ, ᱥᱮ ᱨᱩᱱᱴᱟᱹ ᱠᱳᱢᱯᱟᱱᱤ ᱞᱮᱠᱟᱱ ᱞᱟᱜᱟ, ᱥᱮ ᱛᱮᱦᱮᱧ ᱟᱵᱚᱣᱟᱜ ᱡᱟᱦᱟᱸ ᱫᱟᱹᱵᱤ ᱥᱟᱠᱟᱢ, ᱡᱟᱦᱟᱸ ᱜᱚᱢᱠᱮ ᱛᱤᱠᱤᱱ ᱮᱢ ᱨᱮᱱᱟᱜ ᱱᱤᱨᱫᱮᱥ ᱠᱤᱱ ᱡᱟᱹᱨᱤ ᱟᱠᱟᱣᱟᱫ ᱵᱚᱱᱟ, ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮ ᱥᱟᱝᱵᱤᱫᱷᱟᱱᱤᱠ ᱟᱨ ᱡᱚᱱᱛᱟᱱᱛᱨᱤᱠ ᱥᱩᱫᱷᱟᱹᱨ ᱦᱩᱭᱩᱜ ᱢᱟ᱾ ᱱᱚᱣᱟ ᱠᱚ ᱴᱚᱯᱤᱠ ᱪᱮᱛᱟᱱ ᱨᱮ ᱪᱮᱫ ᱨᱮᱦᱚᱸ ᱟᱵᱚᱣᱟᱜ ᱵᱤᱪᱟᱹᱨ ᱛᱮᱦᱮᱧ ᱵᱟᱵᱚᱱ ᱮᱢ ᱫᱟᱲᱮᱭᱟᱜ ᱠᱟᱱᱟ, ᱵᱟᱵᱚᱱ ᱠᱟᱹᱢᱤ ᱫᱟᱲᱮᱭᱟᱜ ᱠᱟᱱᱟ, ᱵᱟᱵᱚᱱ ᱨᱚᱲ ᱫᱟᱲᱮᱭᱟᱜ ᱠᱟᱱᱟ᱾ ᱱᱤᱛᱚᱜ ᱵᱚ ᱧᱮᱞᱮᱫ ᱜᱮᱭᱟ, ᱟᱨᱦᱚᱸ ᱦᱤᱡᱩᱜ ᱠᱟᱱ ᱫᱤᱱ ᱨᱮ ᱱᱩᱠᱩ ST ᱡᱩᱲᱩ ᱡᱚᱡᱚᱢ ᱠᱚ, ᱠᱩᱬᱵᱤ ᱢᱟᱦᱛᱚ, ᱨᱮᱞ ᱡᱟᱢ ᱠᱚ, ᱨᱮᱞ ᱨᱚᱠᱚ ᱠᱚ ᱟᱱᱫᱳᱞᱚᱱ ᱠᱚ ᱰᱟᱠᱨᱟ ᱟᱠᱟᱫ ᱠᱚ, ᱥᱤᱫᱷᱟᱱᱛᱚ ᱟᱠᱟᱫ ᱠᱚ᱾ ᱛᱚ ᱠᱩᱬᱵᱤ ᱢᱟᱦᱟᱛᱚ ᱴᱷᱮᱱ ᱠᱷᱚᱱ ᱵᱟᱧᱪᱟᱣ ᱞᱟᱹᱜᱤᱫ ᱟᱞᱚ ᱠᱚ ᱟᱹᱫᱤᱵᱟᱹᱥᱤ ᱢᱟ, ᱟᱹᱫᱤᱵᱟᱹᱥᱤ ᱡᱟᱹᱛᱤ ᱡᱩᱲᱩ ᱟᱞᱚ ᱠᱚ ᱨᱮᱡ ᱵᱚᱱ ᱞᱟᱹᱜᱤᱫ ᱜᱚᱢᱠᱮ ᱛᱤᱠᱤᱱ ᱜᱮ ᱱᱚᱣᱟ ᱨᱮᱱᱟᱜ ᱫᱟᱹᱵᱤ ᱠᱤᱱ ᱨᱟᱠᱟᱵ ᱞᱟᱜᱼᱟ ᱡᱮ ᱠᱩᱬᱵᱤ ᱢᱟᱦᱟᱛᱚ ᱥᱚᱢᱚᱨᱛᱷᱚᱠ ᱯᱟᱨᱴᱤ ᱥᱮ ᱱᱮᱛᱟ ᱠᱚ ᱱᱩᱠᱩ ᱟᱵᱚ ᱵᱤᱨᱳᱫᱷ ᱠᱚᱣᱟ, ᱱᱩᱠᱩ ᱠᱚ ᱮᱨᱮᱫ ᱠᱚᱣᱟ᱾ ᱟᱵᱚᱣᱟᱜ ᱨᱚᱱᱱᱤᱛᱤ ᱫᱚ ᱚᱱᱟ ᱠᱟᱱᱟ᱾ ᱛᱚ ᱱᱤᱛᱚᱜ ᱠᱤᱪᱷᱩ ᱥᱳᱥᱟᱞ ᱢᱤᱰᱤᱭᱟ ᱨᱮᱵᱚ ᱧᱮᱞᱮᱫ ᱠᱚᱣᱟ, ᱟᱹᱰᱤᱜᱟᱱ ᱟᱹᱫᱤᱵᱟᱹᱥᱤ ᱛᱟᱞᱟ ᱠᱷᱚᱱ ᱜᱮ ᱰᱟᱭᱨᱮᱠᱴ ᱴᱚᱠᱨᱟ ᱴᱚᱠᱨᱤ ᱠᱩᱬᱵᱤ ᱢᱟᱦᱟᱛᱚ ᱥᱟᱞᱟᱜ ᱠᱚ ᱨᱟᱠᱟᱵᱮᱜᱼᱟ᱾ ᱢᱮᱱᱠᱷᱟᱱ ᱜᱚᱢᱠᱮ ᱛᱤᱠᱤᱱᱟᱜ ᱱᱚᱣᱟ ᱠᱟᱭᱫᱟ ᱠᱚᱣᱥᱚᱞ ᱞᱟᱹᱲᱦᱟᱹᱭ, ᱡᱟᱦᱟᱸᱭ ᱥᱚᱢᱚᱨᱛᱷᱚᱱ ᱠᱚ ᱮᱢ ᱟᱠᱟᱫ ᱩᱱᱠᱩ ᱯᱟᱹᱴᱤ ᱟᱨ ᱱᱮᱛᱟ ᱟᱵᱚ ᱛᱮᱦᱮᱧ ᱵᱤᱨᱳᱫᱷ ᱠᱚᱛᱮ ᱦᱩᱭᱩᱜᱼᱟ᱾ ᱟᱨ ᱵᱟᱠᱷᱟᱱ ᱱᱩᱠᱩ ᱠᱩᱬᱵᱤ ᱢᱟᱦᱟᱛᱤ ᱠᱚ ᱟᱹᱫᱤᱵᱟᱹᱥᱤᱜᱼᱟ, ᱟᱵᱚᱣᱟᱜ ᱡᱟᱹᱛᱤ ᱡᱩᱲᱩ ᱠᱚ ᱨᱮᱡ ᱵᱚᱱ ᱜᱮᱭᱟ᱾ ᱡᱟᱦᱟᱸ ᱞᱮᱠᱟ ᱱᱤᱛᱚᱜ ᱠᱩᱬᱵᱤ ᱢᱟᱦᱟᱛᱚ ᱥᱚᱢᱟᱡᱽ ᱮ ᱡᱩᱢᱤᱫ ᱮᱱᱟᱭ, ᱨᱚᱲ ᱠᱟᱱᱟᱭ, ᱠᱟᱹᱢᱤ ᱠᱟᱱᱟᱭ, ᱛᱚ ᱚᱱᱟ ᱠᱷᱚᱱ ᱟᱵᱚ ᱵᱟᱹᱲᱛᱤ ᱵᱩᱫᱷᱤ ᱫᱤᱥᱟᱹ ᱵᱤᱪᱟᱹᱨ ᱫᱚ ᱜᱚᱢᱠᱮ ᱛᱤᱠᱤᱱ ᱟᱵᱚ ᱴᱷᱮᱱ ᱨᱚᱱᱱᱤᱛᱤ ᱠᱤᱱ ᱮᱢ ᱟᱠᱟᱫᱼᱟ, ᱵᱤᱪᱟᱹᱨ ᱠᱤᱱ ᱮᱢ ᱟᱠᱟᱫᱼᱟ, ᱠᱟᱹᱢᱤ ᱦᱚᱨᱟ ᱠᱤᱱ ᱮᱢ ᱟᱠᱟᱫᱼᱟ᱾ ᱟᱫᱚ ᱚᱠᱟ ᱞᱮᱠᱟᱱ ᱠᱟᱭᱫᱟ ᱠᱚᱣᱥᱚᱞ ᱛᱮ ᱟᱵᱚ ᱵᱚ ᱵᱟᱧᱪᱟᱜᱼᱟ? ᱟᱫᱚ ᱜᱚᱢᱠᱮ ᱛᱤᱠᱤᱱᱟᱜ ᱱᱩᱠᱩ ᱠᱩᱬᱵᱤ ᱢᱟᱦᱟᱛᱚ ᱴᱷᱮᱱ ᱠᱷᱚᱱ ᱵᱟᱧᱪᱟᱣ ᱞᱟᱹᱜᱤᱫ ᱨᱚᱱᱱᱤᱛᱤ ᱟᱹᱰᱤ ᱯᱩᱥᱴᱟᱹᱣ ᱥᱟᱺᱦᱤᱡ ᱜᱚᱴᱟ ᱦᱚᱸᱠᱤᱱ ᱨᱚᱲ ᱟᱠᱟᱫ ᱜᱮᱭᱟ, ᱟᱵᱚ ᱠᱚᱦᱚᱸ ᱠᱤᱱ ᱞᱟᱹᱭ ᱟᱠᱟᱫ ᱵᱚᱱᱟ ᱡᱮ ᱠᱩᱬᱵᱤ ᱢᱟᱦᱟᱛᱚ ᱫᱚ ᱟᱠᱚᱣᱟᱜ ᱦᱚᱠ ᱟᱨ ᱚᱫᱷᱤᱠᱟᱨ ᱠᱚ ᱠᱚᱭ ᱨᱮᱫᱚ ᱠᱚ ᱫᱟᱲᱮᱭᱟᱜ ᱜᱮᱭᱟ, ᱠᱚᱭ ᱫᱟᱲᱮᱭᱟᱜ ᱜᱮᱭᱟ ᱠᱚ᱾ ᱢᱮᱱᱠᱷᱟᱱ ᱟᱵᱚᱣᱟᱜ ᱡᱟᱹᱛᱤ ᱡᱩᱲᱩ ᱨᱮᱡᱚᱜ ᱠᱟᱱᱟ, ᱢᱮᱱᱠᱷᱟᱱ ᱚᱱᱟᱨᱮ ᱡᱟᱦᱟᱸᱭ ᱯᱟᱹᱴᱤ ᱟᱨ ᱱᱮᱛᱟ ᱥᱚᱢᱚᱨᱛᱷᱚᱠ ᱠᱚ ᱮᱢ ᱠᱮᱜᱼᱟ, ᱩᱱᱠᱩ ᱟᱵᱚ ᱵᱚ ᱵᱤᱨᱳᱫᱷ ᱠᱚᱣᱟ, ᱯᱩᱛᱲᱟᱹ ᱵᱚ ᱡᱮᱨᱮᱫᱟ᱾ ᱛᱚ ᱱᱚᱝᱠᱟ ᱜᱚᱢᱠᱮ ᱛᱤᱠᱤᱱ ᱱᱚᱣᱟ ᱪᱮᱛᱟᱱ ᱨᱮ ᱨᱚᱱᱱᱤᱛᱤ ᱠᱤᱱ ᱞᱟᱹᱭᱟᱫ ᱵᱚᱱ ᱛᱟᱦᱮᱸᱫ᱾ ᱟᱫᱚ ᱱᱚᱣᱟ ᱦᱚᱸ ᱟᱹᱰᱤ ᱵᱚᱛᱚᱨᱟᱱᱟᱜ ᱠᱟᱛᱷᱟ ᱠᱟᱱᱟ᱾ ᱜᱚᱢᱠᱮ ᱛᱤᱠᱤᱱᱟᱜ ᱠᱟᱛᱷᱟ ᱞᱮᱠᱟ ᱛᱮᱫᱚ ᱡᱮ ᱟᱵᱚᱣᱟᱜ ᱡᱤᱵᱚᱱ ᱡᱩᱲᱩ ᱠᱩᱬᱵᱤ ᱢᱟᱦᱟᱛᱚ ᱠᱚ ᱨᱮᱡ ᱵᱚᱱ ᱞᱟᱹᱜᱤᱫ, ᱛᱚ ᱱᱚᱣᱟ ᱨᱮ ᱟᱵᱚ ᱪᱮᱫ ᱞᱮᱠᱟ ᱵᱚ ᱛᱤᱸᱜᱩ ᱠᱮᱴᱮᱡᱚᱜ ᱫᱚᱨᱠᱟᱨ, ᱚᱱᱟ ᱦᱚᱸᱠᱤᱱ ᱞᱟᱹᱭ ᱟᱠᱟᱫ ᱵᱚᱱᱟ᱾ ᱛᱚ ᱱᱚᱣᱟ ᱪᱮᱛᱟᱱ ᱨᱮᱦᱚᱸ ᱟᱵᱚ ᱱᱤᱛᱚᱜ ᱨᱚᱲ ᱨᱮᱱᱟᱜ ᱢᱮᱱᱟᱜᱼᱟ᱾ ᱪᱮᱫ ᱱᱤᱥᱯᱚᱛᱤ ᱵᱚ ᱤᱫᱤᱭᱟ? ᱩᱱᱟᱹᱜ ᱱᱮᱛᱟ ᱛᱮᱦᱮᱧ ᱟᱵᱚ ᱛᱟᱞᱟᱨᱮ ᱢᱮᱱᱟᱜ ᱵᱚᱱᱟ, ᱜᱚᱢᱠᱮ ᱛᱤᱠᱤᱱ ᱠᱤᱱ ᱵᱮᱱᱟᱣ ᱟᱠᱟᱫ ᱵᱚᱱᱟ᱾ ᱜᱚᱢᱠᱮ ᱛᱤᱠᱤᱱᱟᱜ ᱫᱚ ᱚᱥᱩᱵᱤᱫᱷᱟ ᱠᱷᱟᱹᱛᱤᱨ ᱨᱮᱦᱚᱸ ᱱᱚᱣᱟ ᱡᱩᱢ ᱠᱷᱩᱞᱟᱹ ᱠᱟᱛᱮ ᱫᱤᱱᱟᱹᱢ ᱦᱤᱞᱳᱜ ᱠᱤᱱ ᱴᱟᱭᱤᱢ ᱨᱮᱠᱤᱱ ᱠᱷᱩᱞᱟᱹ ᱟᱵᱚᱱ ᱠᱟᱱᱟ᱾ ᱢᱮᱱᱠᱷᱟᱱ ᱤᱧ ᱦᱚᱸ ᱱᱚᱣᱟ ᱡᱩᱢ ᱨᱮ ᱟᱹᱰᱤ ᱫᱤᱱ ᱮᱵᱥᱮᱱᱴ ᱤᱧ ᱛᱟᱦᱮᱸ ᱠᱟᱱᱟ᱾ ᱛᱮᱦᱮᱧ ᱩᱛᱟᱹᱨ ᱜᱤᱧ ᱡᱚᱭᱮᱱᱮᱜᱼᱟ᱾ ᱛᱚ ᱟᱹᱰᱤᱜᱟᱱ ᱱᱮᱛᱟ ᱥᱮᱞᱮᱫ ᱠᱟᱛᱮ ᱟᱵᱚ ᱛᱟᱞᱟᱨᱮ ᱵᱟᱵᱚᱱ ᱨᱚᱲᱮᱜᱼᱟ᱾ ᱟᱫᱚ ᱨᱚᱲ ᱫᱚᱨᱠᱟᱨ, ᱠᱟᱹᱢᱤ ᱦᱚᱸ ᱫᱚᱨᱠᱟᱨ, ᱥᱚᱢᱚᱭ ᱮᱢᱚᱜ ᱫᱚᱨᱠᱟᱨ᱾ ᱱᱚᱣᱟ ᱫᱚ ᱥᱟᱹᱨᱤ ᱠᱟᱛᱷᱟ ᱠᱟᱱᱟ᱾ ᱮᱱᱠᱷᱟᱱ ᱟᱵᱚ ᱴᱷᱮᱱ ᱦᱚᱸ, ᱤᱧ ᱴᱷᱮᱱ ᱦᱚᱸ, ᱚᱠᱚᱭ ᱴᱷᱮᱱ ᱦᱚᱸ ᱜᱚᱢᱠᱮ ᱪᱷᱟᱲᱟ ᱠᱟᱛᱮ ᱟᱵᱚ ᱴᱷᱮᱱ ᱯᱟᱞᱮ ᱵᱟᱹᱪᱩᱜ ᱟᱱᱛᱮ ᱦᱮᱡ ᱠᱟᱛᱮ ᱵᱚ ᱛᱷᱤᱨ ᱠᱚᱜ ᱠᱟᱱᱟ᱾ ᱟᱫᱚ ᱜᱚᱢᱠᱮ ᱠᱚ, ᱢᱟ ᱛᱮᱦᱮᱧ ᱟᱵᱚ ᱱᱚᱣᱟ ᱠᱚ ᱪᱮᱛᱟᱱ ᱨᱮᱜᱮ ᱠᱟᱛᱷᱟ ᱵᱚ ᱫᱚᱦᱚᱭ ᱢᱟ᱾ ᱟᱵᱚᱣᱟᱜ ᱠᱟᱹᱢᱤ ᱠᱚ ᱦᱚᱨᱟ ᱪᱮᱛᱟᱱ ᱨᱮ, ᱥᱳᱥᱟᱞ ᱢᱤᱰᱤᱭᱟ ᱠᱚ ᱪᱮᱛᱟᱱ ᱨᱮ, ᱥᱮᱸᱜᱮᱞ ᱯᱷᱟᱱᱰ ᱠᱚ ᱪᱮᱛᱟᱱ ᱨᱮ, ᱟᱹᱰᱤᱜᱟᱱ ᱠᱟᱛᱷᱟ ᱪᱮᱛᱟᱱ ᱨᱮ ᱫᱚᱦᱚ ᱨᱮᱱᱟᱜ ᱯᱚᱭᱮᱱᱴ ᱟᱵᱚ ᱴᱷᱮᱱ ᱢᱮᱱᱟᱜᱼᱟ᱾ ᱵᱟᱠᱷᱟᱱ ᱫᱚ ᱱᱚᱣᱟ ᱡᱩᱢ ᱨᱮᱱᱟᱜ ᱢᱚᱦᱚᱛᱛᱚ ᱡᱟᱦᱟᱸ ᱱᱚᱜᱼᱚᱭ ᱛᱤᱥ ᱠᱷᱚᱱ ᱜᱚᱢᱠᱮ ᱛᱤᱠᱤᱱ ᱠᱤᱱ ᱮᱦᱚᱵ ᱟᱠᱟᱫ ᱛᱟᱵᱚᱱᱟ, ᱫᱮᱥ ᱫᱩᱱᱤᱭᱟᱹ ᱫᱟᱬᱟᱱ ᱨᱮ, ᱠᱟᱹᱢᱤ ᱦᱚᱨᱟ ᱨᱮ, ᱨᱩᱣᱟᱹᱜ ᱨᱮ, ᱨᱟᱵᱟᱝ ᱨᱮ, ᱡᱟᱦᱟᱸ ᱞᱮᱠᱟᱱ ᱚᱠᱛᱚ ᱨᱮᱜᱮ ᱱᱚᱣᱟ ᱵᱟᱹᱠᱤᱱ ᱵᱚᱱᱫᱚ ᱟᱠᱟᱫᱼᱟ᱾ ᱟᱵᱚ ᱛᱮᱦᱮᱧ ᱪᱮᱫᱟᱜ ᱱᱚᱣᱟ ᱨᱚᱲ ᱵᱚᱱ ᱵᱚᱱᱫᱚᱭᱮᱫᱼᱟ? ᱵᱟᱵᱚᱱ ᱵᱚᱱᱫᱚᱭᱟ᱾ ᱵᱟᱠᱷᱟᱱ ᱫᱚ ᱛᱚᱵᱮ ᱜᱚᱢᱠᱮ ᱠᱚᱢᱟ, ᱟᱵᱚ ᱱᱩᱠᱩ ᱠᱩᱬᱵᱤ ᱢᱟᱦᱟᱛᱚ ᱵᱤᱨᱳᱫᱷ ᱨᱮ ᱪᱮᱫ ᱞᱮᱠᱟᱱ ᱠᱟᱹᱢᱤ ᱦᱚᱨᱟ ᱠᱚᱵᱚ ᱥᱟᱵ ᱟᱠᱟᱫᱼᱟ, ᱪᱮᱫ ᱠᱚᱵᱚ ᱪᱚᱨᱪᱟ ᱟᱠᱟᱫᱼᱟ ᱦᱚᱞᱟ ᱢᱟᱦᱫᱮᱨ, ᱵᱟᱠᱷᱟᱱ ᱱᱤᱛᱚᱜ ᱵᱚ ᱪᱚᱨᱪᱟᱭᱟ, ᱵᱤᱪᱟᱹᱨᱟ᱾ ᱥᱤᱵᱩ ᱥᱚᱨᱮᱱ ᱞᱮᱠᱟ ᱟᱞᱚ ᱵᱤᱱᱟᱹ ᱠᱟᱹᱢᱤ ᱛᱮᱵᱚ ᱜᱩᱡᱩᱜ ᱢᱟ, ᱚᱱᱟ ᱠᱚᱦᱚᱸ ᱵᱚ ᱧᱮᱞ ᱢᱟ᱾ ᱥᱩᱨᱡᱟ ᱦᱟᱸᱥᱫᱟ, ᱚᱱᱟ ᱠᱚ ᱪᱮᱛᱟᱱ ᱨᱮ, ᱟᱵᱚᱣᱟᱜ ᱥᱮᱸᱜᱮᱞ ᱯᱷᱟᱸᱰ ᱠᱚ ᱪᱮᱛᱟᱱ ᱨᱮ, ᱟᱵᱚᱣᱟᱜ ᱫᱟᱹᱵᱤ ᱥᱟᱠᱟᱢ ᱡᱟᱦᱟᱸ ᱮᱢ, ᱥᱚᱢᱟᱡᱽ ᱥᱩᱫᱷᱟᱹᱨ ᱠᱟᱛᱷᱟ ᱠᱚ, ᱱᱤᱛᱚᱜ ᱱᱚᱣᱟ ᱡᱩᱢ ᱨᱮ ᱠᱟᱛᱷᱟ ᱵᱚ ᱫᱚᱦᱚᱭ ᱢᱟ᱾ ᱟᱫᱚ ᱤᱧᱟᱹᱜ ᱠᱟᱛᱷᱟ ᱞᱮᱠᱟ ᱛᱮᱫᱚ ᱛᱟᱵᱚ ᱱᱤᱛᱚᱜ ᱤᱧ ᱡᱤᱨᱟᱹᱣ ᱦᱟᱛᱟᱲᱮᱜᱼᱟ᱾ ᱢᱟ ᱟᱵᱚ ᱥᱟᱱᱟᱢ ᱱᱮᱛᱟ ᱠᱚ ᱱᱤᱛᱚᱜ ᱫᱚ ᱱᱚᱣᱟ ᱡᱩᱢ ᱨᱮ ᱟᱵᱚ ᱠᱟᱛᱷᱟ ᱵᱚ ᱫᱚᱦᱚᱭᱟ᱾ ᱡᱚᱦᱟᱨ᱾ ᱡᱚᱦᱟᱨ, ᱡᱚᱦᱟᱨ᱾ ᱢᱟ, ᱦᱳᱭ, ᱡᱚᱦᱟᱨ᱾ ᱥᱟᱱᱟᱢ ᱠᱚᱜᱮ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱᱟᱞ ᱵᱷᱟᱭᱤᱥ ᱯᱨᱮᱥᱤᱰᱮᱱᱴ, ᱥᱮᱸᱜᱮᱞ ᱴᱤ ᱠᱩᱥᱱᱤ ᱵᱞᱚᱠ, ᱥᱮᱸᱜᱮᱞ ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱵᱟᱦᱨᱮ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱟᱱᱛᱟᱲ ᱥᱮᱸᱜᱮᱞ ᱥᱟᱶᱛᱟ, ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ ᱠᱷᱚᱱ᱾ शुरुआत करते हैं इस वक्त की बड़ी खबर के साथ, जो उत्तराखंड से आ रही है। ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱠᱚᱣᱟᱜ ᱠᱟᱛᱷᱟ ᱱᱤᱛᱚᱜ ᱟᱹᱰᱤ ᱢᱟᱨᱟᱝ ᱪᱟᱨᱪᱟ ᱨᱮ ᱦᱮᱡ ᱟᱠᱟᱱᱟ᱾ ᱡᱮ ᱥᱟᱞᱠᱷᱟᱱ ᱢᱩᱨᱢᱩ ᱡᱤᱣᱤᱫ ᱵᱚᱸᱜᱟ ᱫᱚᱭ ᱞᱟᱹᱭ ᱟᱠᱟᱫ ᱵᱚᱱ ᱜᱮᱭᱟ ᱡᱮ ᱟᱹᱫᱤᱵᱟᱹᱥᱤ ᱛᱟᱞᱟᱨᱮ ᱟᱹᱰᱤ ᱢᱟᱨᱟᱝ ᱜᱷᱩᱨᱱᱤ ᱵᱟᱭᱩ ᱪᱮ ᱦᱩᱰᱩᱨ ᱵᱤᱡᱽᱞᱤ ᱥᱮᱴᱮᱨᱚᱜᱼᱟ, ᱜᱩᱡᱩᱜ ᱦᱚᱨ ᱛᱮ ᱱᱟᱦᱟᱜ ᱵᱚ ᱥᱮᱴᱮᱨᱚᱜ ᱠᱟᱱᱟ᱾ ᱟᱫᱚ ᱚᱱᱟ ᱠᱚᱨᱮᱱᱟᱜ ᱫᱚ ᱱᱚᱜᱼᱚᱭ ᱵᱚ ᱧᱮᱞᱮᱫ ᱜᱮᱭᱟ᱾ ᱟᱫᱚ ᱚᱱᱟ ᱨᱮᱭᱟᱜ ᱠᱟᱛᱷᱟ ᱫᱚ ᱪᱮᱫ ᱠᱟᱱᱟ? ᱡᱮ ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱟᱵᱚ ᱵᱟᱧᱪᱟᱣ ᱛᱮ ᱦᱩᱭ ᱟᱵᱚᱱᱟ᱾ ᱚᱱᱟ ᱥᱟᱶᱛᱮ ᱱᱩᱠᱩ ᱠᱩᱬᱵᱤ ST ᱨᱮᱠᱚ ᱦᱤᱡᱩᱜ ᱠᱟᱱᱟ, ᱱᱚᱣᱟ ᱦᱚᱸ ᱢᱟᱨᱟᱝ ᱥᱚᱢᱚᱥᱥᱟ᱾ ᱚᱱᱟ ᱥᱟᱞᱟᱜ ᱛᱮ ᱢᱟᱨᱟᱝ ᱵᱩᱨᱩ ᱡᱚᱭᱱᱚ ᱠᱚᱴᱷᱮᱱ ᱦᱮᱢᱚᱱᱛᱚ ᱥᱚᱨᱮᱱ ᱮ ᱟᱹᱠᱷᱨᱤᱧ ᱟᱠᱟᱫᱼᱟ, ᱱᱚᱣᱟ ᱠᱟᱛᱷᱟ᱾ ᱟᱫᱚ ᱱᱚᱣᱟ ᱫᱚ ᱟᱹᱰᱤ ᱢᱟᱨᱟᱝ ᱟᱹᱫᱤᱵᱟᱹᱥᱤᱭᱟᱜ ᱩᱯᱟᱫᱟᱱ ᱠᱟᱱᱟ᱾ ᱟᱫᱚ ᱱᱚᱣᱟ ᱪᱮᱛᱟᱱ ᱨᱮᱫᱚ ᱱᱤᱛᱚᱜ ᱦᱟᱢᱞᱟ ᱡᱷᱟᱢᱞᱟ ᱥᱮᱴᱮᱨ ᱟᱠᱟᱱᱟ, ᱜᱩᱡᱩᱜ ᱨᱮ ᱦᱩᱭ ᱟᱵᱚᱱ ᱠᱟᱱᱟ᱾ ᱱᱚᱣᱟ ᱠᱟᱛᱷᱟ ᱡᱚᱠᱷᱚᱱ ᱟᱹᱫᱤᱵᱟᱹᱥᱤ ᱱᱤᱛᱚᱜ ᱵᱟᱠᱚ ᱜᱟᱞᱚᱪᱟ, ᱵᱟᱠᱚ ᱵᱤᱪᱟᱹᱨᱟ, ᱟᱨ ᱵᱮᱥ ᱵᱟᱹᱲᱤᱡ ᱵᱟᱠᱚ ᱛᱩᱞᱟᱹᱭᱟ, ᱤᱱᱟᱹ ᱠᱷᱟᱱ ᱫᱚ ᱜᱩᱡᱩᱜ ᱨᱮᱫᱚ ᱱᱟᱦᱟᱜ ᱴᱟᱴᱠᱟ ᱜᱮ ᱢᱮᱱᱟᱜ ᱠᱚᱣᱟ᱾ ᱟᱫᱚ ᱱᱚᱜᱼᱚᱭ ᱡᱟᱦᱟᱸ ᱞᱮᱠᱟ ᱵᱚ ᱢᱮᱱ ᱠᱮᱜᱼᱟ, ᱟᱹᱫᱤᱵᱟᱹᱥᱤ ᱪᱮ ST ᱡᱟᱹᱛᱤ ᱡᱩᱲᱩ ᱛᱟᱞᱟᱨᱮ ᱠᱩᱬᱵᱤ ᱱᱤᱛᱚᱜ ᱮᱠᱫᱚᱢ ᱯᱩᱨᱟᱹᱯᱩᱨᱤ ᱯᱨᱚᱠᱷᱚᱨᱚ, ᱢᱟᱱᱮ, ST ᱡᱟᱹᱛᱤ ᱡᱩᱲᱩ ᱦᱟᱛᱟᱣ ᱵᱟᱠᱷᱨᱟ ᱯᱩᱨᱟᱹᱯᱩᱨᱤ, ᱢᱟᱱᱮ, ᱟᱠᱨᱚᱢᱚᱬ ᱠᱚ ᱪᱟᱹᱞᱩ ᱟᱠᱟᱜᱼᱟ ᱚᱫᱷᱤᱠᱟᱨ ᱥᱚᱨᱠᱟᱨ ᱴᱷᱮᱱ᱾ ᱟᱫᱚ ᱤᱱᱟᱹ ᱠᱷᱟᱱ ᱱᱚᱣᱟ ᱵᱟᱠᱷᱨᱟ ᱛᱮ 2018 ᱠᱷᱚᱱ ᱡᱟᱦᱟᱸ ᱠᱩᱬᱵᱤ ᱱᱟᱜ ST ᱡᱟᱹᱛᱤ ᱡᱩᱲᱩ ᱨᱮᱭᱟᱜ ᱡᱟᱦᱟᱸ ᱟᱠᱚ ᱠᱚ ᱠᱟᱹᱢᱤ ᱠᱚ ᱪᱟᱹᱞᱩ ᱟᱠᱟᱜᱼᱟ, ᱚᱱᱟ ᱯᱚᱨᱚᱵᱚᱨᱛᱤ ᱠᱷᱚᱱ ᱜᱮ 2022 ᱥᱮᱫ ᱠᱷᱚᱱ ᱮᱢᱟᱱ ᱛᱮᱢᱟᱱ ᱥᱚᱢᱚᱭ ᱥᱮᱫ ᱠᱚᱨᱮ ᱠᱷᱚᱱ ᱥᱟᱞᱠᱷᱟᱱ ᱢᱩᱨᱢᱩᱣᱟᱜ ᱟᱹᱭᱩᱨ ᱛᱮ ᱱᱚᱣᱟ ᱠᱩᱬᱵᱤ ᱠᱚ ST ᱡᱟᱹᱛᱤ ᱡᱩᱲᱩ ᱟᱞᱚ ᱠᱚ ᱧᱟᱢ ᱢᱟ ᱢᱮᱱᱛᱮ ᱚᱠᱚᱭ ᱠᱚᱠᱚ ᱥᱟᱯᱳᱨᱴᱮᱰ ᱠᱚᱣᱟ, ᱩᱱᱠᱩ ᱠᱚᱦᱚᱸ ᱯᱷᱩᱨᱪᱟᱹ ᱯᱷᱩᱨᱪᱤ ᱨᱟᱡᱽᱱᱤᱛᱤ ᱯᱟᱨᱴᱤ ᱞᱟᱹᱭ ᱟᱠᱟᱫ ᱠᱚᱣᱟ᱾ ᱟᱨ ᱪᱮᱫ ᱞᱮᱠᱟ ᱛᱟᱹᱨᱤᱠᱟ ᱨᱮ ᱚᱱᱟ ᱵᱤᱨᱳᱫᱷ ᱦᱩᱭᱩᱜᱼᱟ, ᱟᱨ ᱵᱤᱨᱳᱫᱷ ᱟᱠᱟᱫ ᱜᱮᱭᱟ ᱵᱚ᱾ ᱚᱱᱟ ᱥᱚᱢᱚᱭ ᱫᱚ ᱥᱮᱸᱜᱮᱞ ᱚᱵᱷᱤᱡᱟᱱ ᱟᱵᱚ ᱜᱮᱵᱚ ᱟᱹᱭᱩᱨᱤᱭᱟᱹ ᱫᱚᱵᱚᱱ ᱛᱟᱦᱮᱸ ᱠᱟᱱᱟ᱾ ᱚᱱᱟ ᱯᱚᱨᱮ ᱟᱹᱰᱤ ᱫᱤᱱ ᱦᱟᱹᱯᱤᱫ ᱛᱟᱦᱮᱸ ᱠᱟᱱᱟ, ᱱᱤᱛᱚᱜ ᱱᱚᱣᱟ ᱱᱟᱦᱟᱜ ᱠᱩᱬᱵᱤ ᱠᱚᱣᱟᱜ ᱠᱟᱛᱷᱟ ᱯᱩᱨᱟᱹᱯᱩᱨᱤ ᱡᱳᱨ ᱛᱳᱨ ᱠᱚ ᱪᱟᱹᱞᱩ ᱠᱮᱜᱼᱟ᱾ ᱟᱫᱚ ᱱᱤᱛᱚᱜ ᱱᱚᱜᱼᱚᱭ ᱡᱟᱦᱟᱸ ᱞᱮᱠᱟ ᱵᱚ ᱢᱮᱱ ᱠᱮᱜᱼᱟ, ᱟᱹᱫᱤᱵᱟᱹᱥᱤ ᱡᱮ ᱥᱮᱸᱜᱮᱞ ᱚᱵᱷᱤᱡᱟᱱ ᱡᱟᱦᱟᱸ ᱮᱡᱮᱱᱰᱟᱭ ᱢᱮᱱ ᱟᱠᱟᱫ, ᱚᱱᱟ ᱥᱟᱶᱛᱟ ᱛᱟᱞᱟᱨᱮ ᱢᱤᱫ ᱫᱤᱱ ᱦᱤᱞᱳᱜ ᱯᱨᱚᱵᱷᱟᱵᱽ ᱯᱟᱲᱟᱜ ᱠᱟᱱ ᱜᱮᱭᱟ᱾ ᱱᱚᱣᱟ ᱪᱮᱛᱟᱱ ᱨᱮ ᱦᱚᱲ ᱟᱹᱰᱤ ᱫᱤᱱ ᱛᱟᱭᱱᱚᱢ ᱵᱤᱪᱟᱹᱨ ᱛᱮ ᱦᱩᱭ ᱟᱠᱚ ᱠᱟᱱᱟ᱾ ᱟᱹᱫᱤᱵᱟᱹᱥᱤ ᱵᱚᱭᱦᱟ ᱠᱚ ᱱᱤᱛᱚᱜ ᱱᱚᱣᱟ ᱠᱚ ᱴᱷᱤᱠᱟᱹ ᱫᱟᱲᱮᱭᱟᱜ ᱠᱟᱱ ᱜᱮᱭᱟ, ᱠᱩᱬᱵᱤ ᱟᱵᱚᱣᱟᱜ ᱡᱟᱹᱛᱤ ᱡᱩᱲᱩ ᱪᱮᱛᱟᱱ ᱨᱮ ᱦᱟᱢᱞᱟ ᱠᱚ ᱟᱹᱜᱩᱭᱮᱫᱼᱟ᱾ ᱤᱱᱟᱹᱠᱷᱟᱱ ᱩᱱᱠᱩ ᱦᱚᱸ ᱮᱠᱫᱚᱢ ᱵᱤᱪᱟᱹᱨ ᱠᱟᱛᱮᱫ ᱡᱚᱱᱚ ᱟᱱᱫᱳᱞᱚᱱ ᱦᱚᱸᱠᱚ ᱪᱟᱹᱞᱩ ᱟᱠᱟᱫ ᱜᱮᱭᱟ᱾ ᱟᱨ ᱚᱱᱟ ᱵᱷᱤᱛᱨᱤ ᱨᱮ ᱱᱤᱛᱚᱜ ᱡᱟᱦᱟᱸ ᱞᱮᱠᱟ ᱟᱵᱚ ᱥᱟᱱᱛᱟᱲ ᱠᱚᱵᱚᱱ ᱢᱮᱱᱟ, ᱥᱟᱱᱛᱟᱲ ᱠᱚᱫᱚ ᱱᱚᱣᱟ ᱵᱷᱤᱛᱨᱤ ᱨᱮᱫᱚ ᱦᱟᱸᱜ ᱵᱮᱥᱤ ᱫᱚ ᱵᱟᱠᱚ ᱵᱤᱪᱟᱹᱨ ᱟᱠᱟᱫᱼᱟ, ᱠᱷᱟᱹᱞᱤ ᱥᱮᱸᱜᱮᱞ ᱚᱵᱷᱤᱡᱟᱱ ᱪᱷᱟᱰᱟ ᱫᱚ ᱦᱟᱸᱜ ᱵᱟᱠᱚ ᱵᱤᱪᱟᱹᱨ ᱟᱠᱟᱫ ᱜᱮᱭᱟ᱾ ᱤᱱᱟᱹᱠᱷᱟᱱ ᱱᱚᱣᱟ ᱢᱩᱫᱽᱨᱮ ᱢᱟᱲᱟᱝ ᱦᱚᱸ ᱟᱵᱚ ᱵᱚ ᱱᱩᱠᱩ ᱪᱮᱫ ᱞᱮᱠᱟ ᱨᱮᱵᱚ ᱴᱮᱠᱟᱣ ᱠᱚᱣᱟ, ᱚᱱᱟ ᱜᱚᱢᱠᱮ ᱞᱟᱹᱭ ᱟᱠᱟᱫ ᱵᱚᱱᱟ, ᱵᱚ ᱠᱟᱹᱢᱤ ᱟᱠᱟᱫ ᱜᱮᱭᱟ᱾ ᱱᱤᱛᱚᱜ ᱦᱚᱸ ᱱᱚᱣᱟ ᱟᱹᱰᱤ ᱟᱵᱚ ᱡᱩᱨᱩᱲ ᱵᱤᱪᱟᱹᱨ ᱛᱮ ᱦᱩᱭ ᱟᱵᱚᱱᱟ᱾ ᱟᱨ ᱱᱤᱛᱚᱜ ᱢᱟ ᱟᱠᱚ ᱱᱟᱦᱟᱜ ᱱᱚᱣᱟ ᱨᱮᱞ ᱨᱳᱰ ᱠᱚ ᱱᱟᱦᱟᱜ ᱠᱚ, ᱨᱮᱞ ᱠᱚ ᱱᱟᱦᱟᱜ ᱠᱚ ᱡᱟᱢ ᱜᱮᱭᱟ᱾ ᱟᱫᱚ ᱱᱚᱣᱟ ᱡᱟᱦᱟᱸ ᱟᱵᱚ ᱵᱚ ᱢᱮᱱ ᱠᱮᱜᱼᱟ, ᱢᱟᱱᱮ ᱥᱟᱱᱛᱟᱲ ᱪᱮ ᱟᱹᱫᱤᱵᱟᱹᱥᱤ ᱠᱚ ᱠᱚᱭᱚᱜ ᱦᱚᱨ ᱨᱮ ᱢᱮᱱᱟᱜ ᱟᱠᱟᱫ ᱠᱚᱣᱟ, ᱥᱮᱸᱜᱮᱞ ᱚᱵᱷᱤᱡᱟᱱ ᱚᱠᱟ ᱥᱮᱫ ᱠᱟᱹᱢᱤ ᱠᱟᱱᱟ, ᱚᱠᱟ ᱥᱮᱫ ᱪᱟᱞᱟᱜ ᱠᱟᱱᱟ, ᱤᱱᱟᱹ ᱠᱷᱟᱱ ᱫᱚ ᱟᱵᱚ ᱦᱚᱸ ᱚᱱᱛᱮ ᱵᱚ ᱪᱟᱞᱟᱜᱼᱟ᱾ ᱟᱫᱚ ᱱᱤᱛᱚᱜ ᱠᱚᱭᱚᱜ ᱦᱚᱨ ᱨᱮ ᱩᱱᱠᱩ ᱢᱮᱱᱟᱜ ᱟᱠᱟᱫ ᱠᱚᱜᱮᱭᱟ᱾ ᱟᱫᱚ ᱠᱟᱛᱷᱟ ᱦᱩᱭᱩᱜ ᱠᱟᱱᱟ, ᱥᱮᱸᱜᱮᱞ ᱚᱵᱷᱤᱡᱟᱱ ᱠᱚ ᱵᱤᱨᱳᱫ ᱢᱟᱠᱚ ᱵᱤᱨᱳᱫ ᱜᱮᱭᱟ, ᱟᱫᱚ ᱮᱱ ᱨᱮᱦᱚᱸ ᱟᱵᱚᱣᱟᱜ ᱠᱟᱹᱢᱤ ᱦᱚᱨᱟ ᱯᱟᱹᱪᱷᱞᱟᱹ ᱯᱟᱹᱪᱷᱞᱟᱹ ᱛᱮ ᱦᱤᱡᱩᱜ ᱫᱚᱠᱚ ᱦᱤᱡᱩᱜ ᱜᱮᱭᱟ᱾ ᱟᱫᱚ ᱱᱚᱜᱼᱚᱭ ᱡᱟᱦᱟᱸ ᱞᱮᱠᱟ ᱵᱚ ᱢᱮᱱ ᱠᱮᱜᱼᱟ, ᱦᱟᱥᱟ ᱨᱮᱭᱟᱜ ᱠᱟᱛᱷᱟ ᱦᱚᱸ, ᱚᱱᱟ ᱨᱮᱭᱟᱜ ᱠᱟᱛᱷᱟ, ᱟᱨ ᱱᱤᱛᱚᱜ ᱵᱚ ᱢᱮᱱᱟ ᱱᱚᱣᱟ ᱳᱰᱤᱥᱟ ᱵᱷᱤᱛᱨᱤ ᱨᱮ ᱡᱟᱦᱟᱸ ᱞᱮᱠᱟ ᱨᱟᱭᱨᱚᱝᱯᱩᱨ ᱮᱨᱤᱭᱟ ᱨᱮ ᱨᱩᱢᱴᱟᱹ ᱠᱳᱢᱯᱟᱱᱤ ᱨᱮᱭᱟᱜ ᱠᱟᱛᱷᱟ, ᱯᱮᱭᱟ ᱟᱹᱛᱩ ᱡᱟᱦᱟᱸ ᱞᱮᱠᱟ ᱰᱟᱸᱰᱵᱳᱥ ᱠᱚ ᱟᱨ ᱠᱟᱱᱴᱟᱵᱩᱱᱤ ᱠᱚ ᱟᱨ ᱤᱪᱟᱹᱜ ᱜᱷᱩᱴᱩ ᱠᱚ, ᱱᱚᱣᱟ ᱯᱮᱭᱟ ᱟᱹᱛᱩ ᱨᱩᱢᱴᱟᱹ ᱠᱳᱢᱯᱟᱱᱤ ᱵᱟᱹᱭᱥᱟᱹᱣ ᱨᱮᱭᱟᱜ ᱮ ᱫᱚᱠᱷᱚᱞᱮ ᱦᱟᱛᱟᱣ ᱟᱠᱟᱫᱼᱟᱭ᱾ ᱱᱚᱣᱟ ᱵᱟᱠᱷᱨᱟ ᱛᱮ ᱨᱮᱯᱮᱡ ᱨᱟᱯᱟᱪᱟᱜ ᱟᱹᱰᱤ ᱟᱹᱰᱤ ᱜᱟᱱ ᱜᱮ ᱪᱟᱹᱞᱩ ᱟᱠᱟᱱᱟ᱾ ᱟᱫᱚ ᱱᱚᱣᱟ ᱡᱟᱦᱟᱸ ᱞᱮᱠᱟ ᱱᱚᱣᱟ ᱵᱟᱧᱪᱟᱣ ᱞᱟᱹᱜᱤᱫ ᱫᱚ ᱟᱥᱮᱠᱟ ᱟᱹᱭᱩᱨ ᱛᱮ ᱟᱹᱰᱤᱜᱟᱱ ᱥᱚᱝᱜᱚᱴᱷᱚᱱ ᱠᱚ ᱢᱮᱥᱟᱭᱮᱱ ᱜᱮᱭᱟ᱾ ᱟᱥᱮᱠᱟ ᱟᱹᱭᱩᱨ ᱛᱮ ᱢᱟᱹᱡᱷᱤ ᱢᱚᱦᱚᱞ ᱠᱚ, ᱯᱮᱥᱟ ᱠᱚ, ᱢᱟᱥᱟ ᱠᱚ, ᱟᱨ ᱮᱢᱟᱱ ᱛᱮᱱ ᱠᱚ ᱟᱹᱰᱤ ᱢᱟᱨᱟᱝ ᱨᱟᱞᱤ ᱠᱚ ᱪᱟᱹᱞᱩ ᱞᱮᱫ ᱜᱮᱭᱟ᱾ ᱚᱱᱟ ᱦᱤᱥᱟᱹᱵ ᱛᱮ ᱢᱤᱫᱴᱤᱡ ᱯᱚᱨᱤᱵᱮᱥ ᱧᱮᱞ ᱮᱱᱟ ᱡᱮ ᱢᱟᱱᱮ ᱱᱚᱰᱮ ᱠᱳᱢᱯᱟᱱᱤ ᱵᱟᱝ ᱵᱮᱱᱟᱣ ᱦᱩᱭᱩᱜ ᱫᱚᱨᱠᱟᱨ ᱠᱟᱱᱟ᱾ ᱟᱫᱚ ᱵᱷᱤᱛᱨᱤ ᱨᱮᱭᱟᱜ ᱠᱟᱛᱷᱟ ᱫᱚ ᱚᱠᱚᱭᱮᱢ ᱵᱟᱰᱟᱭᱟ ᱱᱟᱦᱟᱜ? ᱥᱚᱨᱠᱟᱨ ᱢᱟ ᱚᱱᱠᱟᱱ ᱤᱱᱟᱹᱜ ᱠᱚᱢᱡᱩᱨᱤ ᱞᱟᱲᱟᱣ ᱛᱮᱢᱟ ᱱᱟᱦᱟᱜ ᱵᱟᱭ ᱢᱟᱱᱟᱣ ᱜᱮᱭᱟ ᱥᱮ᱾ ᱟᱫᱚ ᱚᱸᱰᱮ ᱜᱮᱥᱮᱱ ᱠᱚ ᱟᱠᱚᱴᱮᱜᱼᱟ, ᱢᱟᱱᱮ ᱱᱟᱦᱟᱜ ᱱᱚᱣᱟ ᱰᱟᱸᱰᱵᱩᱥ ᱨᱮᱜᱮ ᱠᱷᱚᱱ ᱟᱠᱚᱴᱮᱜᱼᱟ, ᱠᱤᱱᱛᱩ ᱚᱱᱟ ᱨᱮᱭᱟᱜ ᱱᱤᱥᱯᱚᱛᱤ ᱫᱚ ᱪᱮᱫ ᱦᱚᱸ ᱴᱷᱟᱹᱣᱠᱟᱹ ᱫᱚ ᱵᱟᱭ ᱦᱩᱭ ᱟᱠᱟᱱ ᱜᱮᱭᱟ᱾ ᱠᱤᱱᱛᱩ ᱚᱱᱟ ᱨᱮᱭᱟᱜ ᱟᱨ ᱢᱤᱫᱴᱤᱡ ᱠᱟᱹᱢᱤ ᱦᱚᱨᱟ ᱱᱤᱛᱚᱜ ᱫᱚ ᱱᱟᱦᱟᱜ ᱵᱚᱦᱚᱲᱫᱟ ᱨᱮ, ᱵᱚᱦᱚᱲᱫᱟ ᱥᱩᱨ ᱡᱟᱦᱟᱸ ᱪᱮᱫ ᱫᱷᱚᱨᱚᱢᱰᱤ ᱨᱮ, ᱚᱸᱰᱮ ᱱᱟᱦᱟᱜ, ᱚᱸᱰᱮ ᱦᱚᱸᱠᱚ ᱴᱷᱟᱹᱣᱠᱟᱹ ᱟᱠᱟᱫ ᱱᱚᱣᱟ ᱨᱩᱢᱴᱟᱹ ᱠᱳᱢᱯᱟᱱᱤ ᱜᱮ᱾ ᱨᱩᱢᱴᱟᱹ ᱠᱳᱢᱯᱟᱱᱤ ᱨᱮᱭᱟᱜ ᱜᱟᱹᱰᱤ ᱚᱸᱰᱮ ᱫᱚ ᱱᱟᱦᱟᱜ ᱮ ᱫᱚᱦᱚᱭᱟᱭ, ᱯᱟᱨᱠᱤᱝ ᱨᱮ ᱞᱮᱠᱟᱱᱟᱜ ᱡᱟᱭᱜᱟ, 20 ᱮᱠᱚᱨ ᱜᱟᱱ ᱡᱟᱭᱜᱟ ᱱᱟᱦᱟᱜ ᱚᱸᱰᱮ ᱫᱚ ᱱᱟᱦᱟᱜ ᱧᱮᱞᱚᱜᱚᱜ ᱠᱟᱱᱟ, ᱧᱟᱢ ᱚᱰᱚᱠ ᱟᱠᱟᱫ ᱠᱚ᱾ ᱚᱸᱰᱮ ᱱᱚᱣᱟ ᱨᱩᱢᱴᱟᱹ ᱠᱳᱢᱯᱟᱱᱤ ᱨᱮᱭᱟᱜ ᱜᱟᱹᱰᱤ ᱱᱟᱦᱟᱜ ᱚᱸᱰᱮ ᱱᱟᱦᱟᱜ ᱮ ᱫᱚᱦᱚᱭᱟᱭ, ᱯᱟᱨᱠᱤᱝ ᱟᱭ, ᱮᱢᱟᱱᱟᱭ ᱛᱮᱢᱟᱱᱟᱭ᱾ ᱟᱫᱚ ᱚᱱᱟ ᱱᱟᱹᱯᱤᱛ ᱤᱱᱟᱹᱠᱷᱟᱱ ᱵᱩᱡᱷᱟᱹᱜ ᱠᱟᱱᱟ ᱱᱚᱰᱮ ᱡᱟᱦᱟᱸ ᱨᱩᱢᱴᱟᱹ ᱠᱳᱢᱯᱟᱱᱤ ᱨᱟᱭᱨᱚᱝᱯᱩᱨ ᱨᱮ ᱱᱟᱦᱟᱜ ᱵᱮᱱᱟᱣ ᱨᱮᱭᱟᱜ ᱠᱟᱛᱷᱟ, ᱤᱱᱟᱹᱠᱷᱟᱱ ᱚᱱᱟ ᱫᱚ ᱱᱟᱦᱟᱜ ᱵᱮᱱᱟᱣ ᱜᱮᱭᱟ ᱱᱟᱦᱟᱜ ᱯᱟᱞᱮᱫ᱾ ᱚᱱᱟ ᱠᱷᱟᱹᱛᱤᱨ ᱛᱮ ᱦᱟᱸᱰᱮ ᱱᱟᱦᱟᱜ ᱫᱷᱚᱨᱚᱢᱰᱤ ᱵᱚᱦᱚᱲᱫᱟ ᱟᱹᱛᱩ ᱨᱮ ᱚᱸᱰᱮ ᱱᱟᱦᱟᱜ ᱡᱟᱭᱜᱟ ᱢᱤᱫᱴᱤᱡ ᱯᱞᱮᱥᱢᱮᱱᱴ ᱮ ᱵᱮᱱᱟᱣᱮᱫᱼᱟ᱾ ᱤᱱᱟᱹᱠᱷᱟᱱ ᱚᱸᱰᱮᱱᱟᱜ ᱠᱟᱛᱷᱟ ᱡᱚᱠᱷᱚᱱ ᱟᱸᱡᱚᱢᱚᱜ ᱠᱟᱱᱟ, ᱫᱤᱥᱚᱢ ᱛᱟᱞᱟᱨᱮ ᱟᱨᱦᱚᱸ ᱠᱟᱛᱷᱟ ᱪᱟᱨᱪᱟᱭᱮᱱᱟ ᱡᱮ ᱱᱚᱣᱟ ᱨᱩᱢᱴᱟᱹ ᱠᱳᱢᱯᱟᱱᱤ ᱨᱟᱭᱨᱚᱝᱯᱩᱨ ᱨᱮ ᱡᱟᱦᱟᱸ ᱱᱟᱦᱟᱜ ᱟᱱᱫᱳᱞᱚᱱ ᱵᱟᱠᱷᱨᱟ ᱟᱥᱮᱠᱟᱭ ᱟᱹᱭᱩᱨ ᱞᱟᱜᱼᱟ, ᱟᱨ ᱟᱥᱮᱠᱟ ᱨᱤᱱᱤᱡ ᱟᱹᱭᱩᱨᱤᱭᱟᱹ ᱫᱚ ᱦᱩᱭᱩᱜ ᱠᱟᱱᱟᱭ ᱡᱤᱛᱮᱱ ᱦᱮᱢᱵᱨᱚᱢ᱾ ᱟᱫᱚ ᱡᱤᱛᱮᱱ ᱦᱮᱢᱵᱨᱚᱢ ᱫᱚ ᱩᱱᱤ ᱱᱟᱦᱟᱜ ᱵᱚᱦᱚᱲᱫᱟ ᱵᱞᱚᱠ ᱫᱷᱚᱨᱚᱢᱰᱤ ᱟᱹᱛᱩ ᱨᱤᱱᱤᱡ ᱠᱟᱱᱟᱭ᱾ ᱤᱱᱟᱹᱠᱷᱟᱱ ᱚᱱᱟ ᱟᱹᱛᱩ ᱜᱮ ᱱᱟᱦᱟᱜ ᱱᱤᱛᱚᱜ ᱟᱨᱦᱚᱸ ᱫᱚᱥᱟᱨ ᱦᱤᱥᱟᱹᱵ ᱛᱮ ᱱᱚᱣᱟ ᱨᱩᱢᱴᱟᱹ ᱠᱳᱢᱯᱟᱱᱤ ᱫᱚ ᱱᱟᱦᱟᱜ ᱟᱨᱦᱚᱸ ᱠᱚ ᱟᱵᱟᱫ ᱠᱚ ᱪᱟᱹᱞᱩ ᱟᱠᱟᱫᱼᱟ᱾ ᱟᱫᱚ ᱤᱱᱟᱹ ᱠᱷᱟᱱ ᱫᱚ ᱱᱩᱠᱩ ᱟᱥᱮᱠᱟ, ᱯᱮᱥᱟ ᱢᱟᱥᱟ ᱮᱢᱟᱱ ᱛᱮᱢᱟᱱ ᱠᱚ ᱡᱟᱦᱟᱸ ᱛᱤᱱᱟᱹᱜ ᱜᱮ, ᱱᱩᱠᱩᱣᱟᱜ ᱫᱚ ᱩᱱᱟᱹᱜ ᱦᱟᱢᱟᱞ ᱡᱤᱱᱤᱥ ᱵᱟᱹᱱᱩᱜᱼᱟ ᱡᱮ ᱢᱤᱫᱴᱤᱡ ᱠᱳᱢᱯᱟᱱᱤ ᱠᱚ ᱴᱮᱠᱟᱣ ᱫᱟᱨᱟᱢᱮᱭᱟ ᱢᱮᱱᱛᱮ᱾ ᱤᱱᱟᱹ ᱠᱷᱟᱱ ᱚᱱᱟ ᱫᱷᱚᱨᱚᱢᱰᱤ ᱟᱹᱛᱩ ᱨᱮᱦᱚᱸ ᱡᱚᱠᱷᱚᱱ ᱚᱸᱰᱮ ᱱᱟᱦᱟᱜ ᱥᱤᱢᱟᱹ ᱠᱚᱠᱚ ᱧᱮᱞᱮᱜᱼᱟ, ᱮᱢᱟᱱᱮᱜᱼᱟ ᱠᱚ, ᱤᱱᱟᱹ ᱠᱷᱟᱱ ᱩᱱᱠᱩ ᱦᱚᱸ ᱪᱮᱫ ᱩᱯᱟᱭ ᱦᱩᱭᱩᱜᱼᱟ? ᱥᱚᱨᱠᱟᱨ ᱥᱟᱞᱟᱜ ᱪᱮ ᱨᱩᱢᱴᱟᱹ ᱠᱳᱢᱯᱟᱱᱤ ᱥᱟᱞᱟᱜ ᱢᱟ ᱵᱟᱢ ᱫᱟᱲᱮᱜ ᱜᱮᱭᱟ᱾ ᱟᱨ ᱡᱟᱦᱟᱸ ᱛᱤᱱᱟᱹᱜ ᱜᱮ ᱟᱠᱚ ᱠᱟᱹᱢᱤ ᱦᱚᱨᱟ ᱠᱚ ᱤᱭᱟᱹ ᱞᱟᱜᱼᱟ, ᱡᱟᱦᱟᱸ ᱵᱚᱱ ᱢᱮᱱ ᱠᱮᱜᱼᱟ ᱱᱩᱠᱩ ᱫᱷᱤᱨᱤᱵᱤᱫ ᱯᱮᱥᱟ ᱠᱚ ᱮᱢᱟᱱ ᱛᱮᱢᱟᱱ ᱠᱚ, ᱱᱩᱠᱩ ᱢᱟ ᱢᱤᱫ ᱦᱤᱥᱟᱹᱵ ᱢᱟᱠᱚ ᱴᱟᱠᱟ ᱯᱩᱭᱥᱟᱹ ᱡᱚᱢ ᱠᱟᱛᱮ ᱫᱟᱹᱲ ᱯᱩᱪᱩᱡᱚᱜ ᱠᱟᱱᱟ ᱥᱮ ᱠᱚ᱾ ᱤᱱᱟᱹ ᱠᱷᱟᱱ ᱩᱱᱠᱩᱣᱟᱜ ᱦᱚᱸ ᱩᱱᱟᱹᱜ ᱦᱟᱢᱟᱞ ᱜᱮᱭᱟᱱ, ᱢᱟᱱᱮ ᱟᱠᱚᱴ ᱨᱮᱭᱟᱜ ᱡᱤᱱᱤᱥ ᱫᱚ ᱵᱟᱹᱱᱩᱜᱼᱟ᱾ ᱟᱫᱚ ᱡᱟᱦᱟᱸ ᱠᱚᱨᱮ ᱜᱮ ᱯᱮᱥᱟ ᱫᱷᱤᱨᱤ ᱠᱚ ᱵᱤᱫ ᱟᱠᱟᱫ, ᱚᱱᱟ ᱠᱚᱨᱮ ᱢᱟ ᱱᱤᱛᱚᱜ ᱨᱟᱭᱨᱚᱝᱯᱩᱨ ᱮᱨᱤᱭᱟ ᱨᱮ ᱵᱟᱣᱩᱱᱰᱟᱨᱤ ᱠᱚᱦᱚᱸ ᱠᱚ ᱵᱮᱱᱟᱣ ᱠᱮᱜᱼᱟ, ᱚᱲᱟᱜ ᱠᱚᱦᱚᱸ ᱠᱚ ᱫᱷᱟᱥᱟᱣ ᱟᱠᱟᱫᱼᱟ᱾ ᱟᱨ ᱱᱚᱜᱼᱚᱭ ᱱᱟ ᱠᱟᱱᱴᱟᱵᱩᱱᱤ ᱮᱢᱟᱱ ᱛᱮᱢᱟᱱ ᱠᱚᱨᱮ ᱦᱚᱸ ᱚᱱᱟ ᱨᱮ ᱜᱷᱟᱱᱮ ᱜᱷᱟᱱᱮ ᱠᱚ ᱜᱷᱟᱱᱴᱟᱭᱮᱫ ᱠᱚᱣᱟ᱾ ᱟᱫᱚ ᱤᱱᱟᱹ ᱠᱷᱟᱱ ᱫᱷᱚᱨᱚᱢᱰᱤ ᱨᱮᱦᱚᱸ ᱚᱸᱰᱮ ᱱᱟᱦᱟᱜ ᱮᱠᱫᱚᱢ ᱢᱤᱫᱴᱤᱡ ᱮᱲᱮ ᱮᱯᱮᱲᱮ ᱞᱮᱠᱟ ᱵᱟᱠᱷᱟᱱ ᱴᱟᱠᱟ ᱯᱩᱭᱥᱟᱹ ᱡᱚᱢ ᱞᱮᱠᱟᱱᱟᱜ ᱠᱟᱛᱷᱟ ᱠᱚ ᱯᱞᱟᱱ ᱠᱮᱜᱼᱟ, ᱵᱟᱝᱟ ᱱᱚᱰᱮ ᱦᱚᱸ ᱫᱷᱚᱨᱚᱢᱰᱤ ᱟᱹᱛᱩ ᱨᱮᱦᱚᱸ ᱫᱷᱤᱨᱤ ᱵᱚᱱ ᱵᱤᱫᱟ, ᱯᱮᱥᱟ ᱫᱷᱤᱨᱤ ᱵᱚᱱ ᱵᱤᱫᱟ᱾ ᱤᱱᱟᱹᱠᱷᱟᱱ ᱱᱚᱣᱟ ᱯᱮᱥᱟ ᱫᱷᱤᱨᱤ ᱵᱤᱫ ᱨᱮᱭᱟᱜ ᱠᱟᱛᱷᱟ ᱢᱟ ᱪᱟᱨᱪᱟ ᱟᱠᱟᱱᱟ, ᱛᱤᱱᱟᱹᱜ ᱮᱲᱮ ᱟᱨ ᱥᱟᱹᱨᱤ ᱠᱟᱛᱷᱟ᱾ ᱤᱱᱟᱹᱠᱷᱟᱱ ᱫᱷᱚᱨᱚᱢᱰᱤ ᱟᱹᱛᱩ ᱨᱮᱦᱚᱸ ᱱᱟᱦᱟᱜ ᱱᱩᱭ ᱡᱤᱛᱮᱱ ᱦᱮᱢᱵᱨᱚᱢ ᱫᱚ ᱟᱡᱟᱜ ᱟᱹᱛᱩ ᱠᱟᱱ ᱜᱮᱭᱟ ᱥᱮ᱾ ᱤᱱᱟᱹᱠᱷᱟᱱ ᱫᱮᱞᱟ ᱯᱮᱥᱟ ᱵᱚᱱ ᱟᱹᱜᱩᱭ ᱜᱮᱭᱟ, ᱚᱱᱟ ᱠᱟᱛᱷᱟ ᱜᱟᱯᱟᱞᱢᱟᱨᱟᱣ ᱪᱟᱹᱞᱩᱜ ᱠᱟᱱ ᱜᱮᱭᱟ᱾ ᱛᱤᱱᱟᱹᱜ ᱦᱚᱲ ᱚᱥᱟᱱᱛᱤ ᱢᱮᱱᱟᱜ ᱠᱚᱣᱟ, ᱯᱮᱥᱟ ᱫᱚ ᱱᱩᱭ ᱫᱚ ᱮᱲᱮᱡ ᱠᱟᱱ ᱜᱮᱭᱟᱭ᱾ ᱯᱩᱱ ᱦᱚᱲ ᱜᱟᱱ ᱱᱚᱣᱟ ᱨᱟᱭᱨᱚᱝᱯᱩᱨ ᱠᱚ ᱦᱮᱡ ᱮᱱᱟ, ᱥᱟᱹᱞᱠᱷᱩ ᱥᱟᱨᱟᱜ, ᱢᱟᱱᱮ ᱥᱟᱹᱞᱠᱷᱩ ᱥᱟᱨᱟᱜ ᱫᱤᱥ ᱦᱩᱫᱤᱥ ᱛᱮ ᱡᱩᱫᱤ ᱯᱮᱥᱟ ᱫᱷᱤᱨᱤ ᱵᱤᱫ ᱥᱟᱱᱟᱭᱮᱫ ᱯᱮᱭᱟ, ᱤᱱᱟᱹᱠᱷᱟᱱ ᱨᱟᱭᱨᱚᱝᱯᱩᱨ ᱱᱟᱦᱟᱜ ᱱᱚᱣᱟ ᱠᱚᱞᱮᱡᱽ ᱱᱩᱣᱟᱹᱜᱟ ᱨᱮᱭᱟᱜ ᱚᱵᱚᱥᱛᱟ ᱧᱮᱞ ᱯᱮ ᱟᱨ ᱢᱩᱭᱥᱟᱹᱨᱤᱫᱟ ᱨᱮᱭᱟᱜ ᱚᱵᱚᱥᱛᱟ ᱧᱮᱞ ᱯᱮ᱾ ᱵᱟᱵᱟ ᱨᱮᱭᱟᱜ ᱫᱷᱤᱨᱤ ᱵᱤᱫ ᱠᱟᱛᱮᱫ ᱵᱟᱣᱩᱱᱰᱟᱨᱤ ᱫᱚᱭ ᱵᱮᱱᱟᱣ ᱠᱮᱫ ᱜᱮᱭᱟ᱾ ᱟᱨ ᱱᱚᱜᱼᱚᱭ ᱱᱟᱦᱟᱜ ᱵᱚ ᱢᱮᱱᱮᱫ ᱜᱮᱭᱟ ᱰᱟᱸᱰᱵᱩᱥ ᱨᱮᱭᱟᱜ, ᱱᱚᱣᱟ ᱤᱪᱟᱹᱜ ᱜᱷᱩᱴᱩ ᱨᱮᱭᱟᱜ ᱠᱟᱛᱷᱟ, ᱱᱚᱣᱟ ᱠᱚᱨᱮ ᱯᱮᱥᱟ ᱫᱷᱤᱨᱤ ᱵᱤᱫ ᱟᱠᱟᱱ ᱨᱮᱦᱚᱸ ᱨᱩᱢᱴᱟᱹ ᱠᱳᱢᱯᱟᱱᱤ ᱨᱮᱭᱟᱜ ᱫᱚᱠᱷᱚᱞ ᱯᱩᱨᱟᱹᱯᱩᱨᱤ ᱪᱟᱹᱞᱩᱜ ᱠᱟᱱᱟ᱾ ᱡᱩᱫᱤ ᱫᱷᱚᱨᱚᱢᱰᱤ ᱟᱹᱛᱩ ᱨᱮᱦᱚᱸ ᱚᱱᱮ ᱱᱟᱦᱟᱜ ᱯᱮᱥᱟ ᱫᱷᱤᱨᱤ ᱠᱚ ᱵᱤᱫᱟ, ᱤᱱᱟᱹ ᱠᱷᱟᱱ ᱫᱚ ᱱᱚᱣᱟ ᱛᱤᱱᱟᱹᱜ ᱥᱟᱹᱨᱤ ᱥᱚᱛᱚ ᱦᱩᱭ ᱫᱟᱲᱮᱭᱟᱜᱼᱟ, ᱠᱳᱢᱯᱟᱱᱤ ᱵᱚ ᱟᱠᱚᱴ ᱫᱟᱲᱮᱭᱟᱭᱟ ᱥᱮ ᱵᱟᱝᱟ, ᱚᱱᱟ ᱫᱚ ᱱᱟᱦᱟᱜ ᱫᱤᱥᱚᱢ ᱦᱚᱲ ᱠᱚ ᱵᱤᱪᱟᱹᱨᱟ᱾ ᱟᱫᱚ ᱱᱤᱛᱚᱜ ᱚᱱᱮ ᱚᱱᱠᱟ ᱱᱟᱦᱟᱜ ᱚᱸᱰᱮ ᱫᱷᱚᱨᱚᱢᱰᱤ ᱟᱹᱛᱩ ᱨᱮᱦᱚᱸ ᱱᱟᱦᱟᱜ ᱨᱩᱢᱴᱟᱹ ᱠᱳᱢᱯᱟᱱᱤ ᱨᱮᱭᱟᱜ ᱠᱟᱛᱷᱟ ᱚᱸᱰᱮ ᱱᱟᱦᱟᱜ ᱢᱤᱫᱴᱤᱡ ᱡᱟᱭᱜᱟ ᱠᱚ ᱵᱟᱹᱭᱥᱟᱹᱣ ᱟᱠᱟᱫ ᱜᱮᱭᱟ᱾ ᱟᱨ ᱯᱮᱥᱟ ᱞᱮᱠᱟᱱ ᱫᱷᱤᱨᱤ ᱵᱤᱫ ᱠᱟᱛᱮᱫ ᱦᱚᱲ ᱴᱟᱠᱟ ᱯᱩᱭᱥᱟᱹ ᱮᱲᱮ ᱠᱟᱛᱮᱫ ᱱᱟᱦᱟᱜ ᱱᱚᱜᱼᱚ ᱱᱚᱝᱠᱟ ᱟᱱᱫᱳᱞᱚᱱ ᱠᱚ ᱪᱟᱹᱞᱩ ᱟᱠᱟᱫᱼᱟ᱾ ᱟᱫᱚ ᱤᱱᱟᱹ ᱠᱷᱟᱱ ᱴᱷᱤᱠᱟᱹᱜ ᱠᱟᱱᱟ ᱡᱮ ᱱᱩᱠᱩ ᱟᱹᱭᱩᱨᱤᱭᱟᱹ ᱟᱥᱮᱠᱟ ᱠᱚ ᱪᱮ ᱯᱮᱥᱟ ᱠᱚ ᱪᱮ ᱢᱟᱥᱟ ᱠᱚ, ᱱᱩᱠᱩ ᱫᱚ ᱢᱟᱱᱮ ᱴᱟᱠᱟ ᱯᱩᱭᱥᱟᱹ ᱮᱲᱮ ᱞᱮᱠᱟ ᱠᱟᱹᱢᱤ ᱠᱟᱛᱮᱫ ᱢᱩᱪᱟᱹᱫ ᱨᱮᱫᱚ ᱱᱟᱦᱟᱜ ᱥᱮ ᱠᱳᱢᱯᱟᱱᱤ ᱦᱟᱛᱟᱣ ᱞᱮᱠᱟ ᱦᱚᱸ ᱯᱚᱥᱚᱸᱫᱚᱜ ᱠᱟᱱᱟ᱾ ᱟᱫᱚ ᱱᱤᱛᱚᱜ ᱡᱟᱦᱟᱸ ᱞᱮᱠᱟ ᱵᱚ ᱢᱮᱱ ᱠᱮᱜᱼᱟ, ᱥᱮᱸᱜᱮᱞ ᱚᱵᱷᱤᱡᱟᱱ ᱫᱚ ᱥᱮᱫᱟᱭ ᱠᱷᱚᱱ ᱱᱤᱛᱚᱜ ᱫᱷᱟᱹᱨᱤᱡ ᱛᱮ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ ᱚᱞ ᱯᱟᱲᱦᱟᱣ ᱪᱟᱥᱵᱟᱥ ᱪᱟᱹᱠᱨᱤ ᱱᱚᱠᱨᱤ ᱵᱟᱧᱪᱟᱣ ᱠᱟᱹᱢᱤ ᱦᱚᱨᱟ ᱨᱮ ᱟᱹᱛᱩ ᱯᱤᱪᱷᱤ ᱤᱛᱟᱹ ᱫᱚᱭ ᱮᱨ ᱟᱠᱟᱜᱼᱟ, ᱢᱟᱹᱡᱷᱤ ᱠᱚᱦᱚᱸᱭ ᱪᱤᱨᱜᱟᱹᱞ ᱟᱠᱟᱫ ᱠᱚᱣᱟ᱾ ᱡᱟᱦᱟᱸ ᱥᱮᱸᱜᱮᱞ ᱚᱵᱷᱤᱡᱟᱱᱮ ᱠᱟᱹᱢᱤ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ, ᱟᱫᱚ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱚᱜᱮ ᱱᱚᱣᱟ ᱫᱷᱚᱨᱚᱢᱰᱤ ᱟᱹᱛᱩ ᱦᱚᱸ ᱢᱟᱱᱮ ᱟᱹᱰᱤ ᱢᱟᱲᱟᱝ ᱨᱮᱠᱚ ᱪᱟᱞᱟᱣ ᱞᱮᱱᱟ, ᱫᱮᱞᱟ ᱥᱮᱸᱜᱮᱞ ᱯᱟᱥᱴᱟ ᱥᱮᱫ ᱠᱷᱚᱱ ᱵᱚ ᱠᱟᱛᱷᱟ ᱵᱚ ᱜᱟᱯᱟᱞ ᱢᱟᱨᱟᱣᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱟᱢ ᱢᱟᱹᱡᱷᱤ ᱛᱟᱵᱚᱱ, ᱟᱹᱛᱩ ᱨᱤᱱ, ᱫᱷᱚᱨᱚᱢᱰᱤ ᱟᱹᱛᱩ ᱨᱤᱱ ᱦᱚᱲ ᱛᱟᱵᱚᱱ ᱡᱟᱣᱨᱟ ᱧᱚᱜ ᱠᱚᱢ᱾ ᱟᱨ ᱡᱟᱣᱨᱟ ᱠᱟᱛᱮᱫ ᱟᱵᱚ ᱪᱮᱫ ᱞᱮᱠᱟ ᱨᱮᱵᱚ ᱡᱩᱢᱤᱫᱚᱜᱼᱟ, ᱦᱟᱥᱟ ᱵᱷᱟᱥᱟ ᱡᱤᱛᱠᱟᱹᱨᱟ ᱵᱚᱱ᱾ ᱢᱟᱹᱡᱷᱤ ᱠᱚ ᱜᱟᱯᱟᱞ ᱢᱟᱨᱟᱣ ᱠᱮᱫᱮᱭᱟ, ᱦᱚᱸᱭ ᱨᱮᱵᱮᱱ ᱮᱱ ᱜᱮᱭᱟ᱾ ᱚᱱᱟ ᱯᱚᱨᱮ ᱚᱸᱰᱮᱱᱤᱡ ᱜᱮ ᱱᱟᱦᱟᱜ ᱟᱥᱮᱠᱟ ᱨᱤᱱᱤᱡ ᱡᱟᱦᱟᱸ ᱢᱟᱹᱞᱤᱠ ᱠᱟᱱᱟᱭ ᱡᱤᱛᱮᱱ ᱦᱮᱢᱵᱨᱚᱢ, ᱟᱫᱚ ᱩᱱᱠᱩ ᱱᱚᱝᱠᱟ ᱢᱟᱹᱡᱷᱤ ᱠᱚ ᱯᱷᱟᱥᱞᱟ ᱯᱷᱩᱥᱞᱟᱹᱣ ᱠᱮᱫᱮᱭᱟ, ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱡᱩᱫᱤ ᱱᱚᱰᱮ ᱵᱤᱪᱟᱹᱨᱮᱢ ᱦᱚᱦᱚᱭᱟ ᱢᱟᱹᱡᱷᱤ, ᱤᱱᱟᱹ ᱠᱷᱟᱱ ᱫᱚ ᱟᱢ ᱞᱮ ᱵᱟᱦᱮᱨ ᱢᱮᱭᱟᱞᱮ, ᱵᱚᱦᱤᱥᱠᱟᱨ ᱢᱮᱭᱟᱞᱮ, ᱮᱢᱟᱱ ᱢᱮᱭᱟᱞᱮ᱾ ᱟᱥᱮᱠᱟ ᱯᱟᱥᱴᱟ ᱥᱮᱫ ᱠᱷᱚᱱ ᱚᱱᱟ ᱠᱚ ᱥᱤᱠᱷᱟᱹᱣ ᱠᱮᱫᱮᱭᱟ ᱢᱟᱹᱡᱷᱤ᱾ ᱤᱱᱟᱹ ᱠᱷᱟᱱ ᱩᱱᱤ ᱦᱚᱸᱭ ᱠᱩᱴᱵᱩ ᱨᱩᱣᱟᱹᱲ ᱮᱱᱟ᱾ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱡᱟᱦᱟᱸ ᱢᱤᱴᱤᱝ ᱨᱮᱭᱟᱜ ᱱᱮᱰᱟ ᱢᱟᱦᱟ ᱛᱟᱦᱮᱸ ᱠᱟᱱᱟ, ᱥᱮᱸᱜᱮᱞ ᱚᱵᱷᱤᱡᱟᱱ ᱚᱱᱟ ᱫᱷᱚᱨᱚᱢᱰᱤ ᱟᱹᱛᱩ ᱠᱚ ᱪᱟᱞᱟᱣᱮᱱᱟ᱾ ᱢᱟᱹᱡᱷᱤ ᱟᱢ ᱞᱮ ᱰᱟᱠᱟᱣ ᱦᱚᱪᱚ ᱞᱮᱱ ᱢᱮ ᱫᱚ, ᱟᱫᱚ ᱢᱟᱹᱡᱷᱤ ᱱᱚᱣᱟᱭ ᱢᱮᱱᱮᱫᱼᱟ, ᱟᱥᱮᱠᱟ ᱯᱟᱥᱴᱟ ᱥᱮᱫ ᱠᱷᱚᱱ ᱠᱚ ᱤᱧ ᱠᱚ ᱢᱟᱱᱟ ᱟᱠᱟᱫᱤᱧᱟ, ᱥᱮᱸᱜᱮᱞ ᱚᱵᱷᱤᱡᱟᱱ ᱯᱟᱥᱴᱟ ᱨᱮᱱ ᱠᱚ ᱦᱤᱡᱩᱜᱼᱟ ᱱᱚᱰᱮ ᱢᱤᱴᱤᱝ, ᱟᱞᱚᱢ ᱰᱟᱠᱟᱣ ᱦᱚᱪᱚ ᱟᱠᱚᱣᱟ, ᱟᱞᱚᱢ ᱦᱚᱦᱚᱭᱟ᱾ ᱟᱫᱚ ᱠᱟᱛᱷᱟ ᱦᱩᱭᱩᱜ ᱠᱟᱱᱟ, ᱥᱮᱸᱜᱮᱞ ᱚᱵᱷᱤᱡᱟᱱ ᱫᱚ ᱥᱟᱹᱨᱤᱜᱮ ᱪᱮᱫ ᱮ ᱠᱟᱹᱢᱤ ᱠᱟᱱᱟ? ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱵᱟᱠᱷᱨᱟ᱾ ᱤᱱᱟᱹ ᱠᱷᱟᱱ ᱱᱚᱰᱮ ᱡᱩᱫᱤ ᱜᱟᱞᱚᱪᱟᱭ, ᱵᱤᱪᱟᱹᱨᱟᱭ, ᱢᱤᱴᱤᱝ ᱟᱭ, ᱟᱹᱫᱤᱵᱟᱹᱥᱤ ᱠᱚ ᱟᱹᱠᱤᱞ ᱜᱮᱭᱟᱱ ᱠᱟᱛᱮ ᱵᱟᱧᱪᱟᱣ ᱦᱚᱲ ᱠᱚ ᱪᱟᱞᱟᱜᱼᱟ᱾ ᱢᱮᱱᱠᱷᱟᱱ ᱟᱥᱮᱠᱟ ᱫᱚ ᱪᱮᱫ ᱮ ᱢᱮᱱᱮᱫᱼᱟ? ᱥᱮᱸᱜᱮᱞ ᱚᱵᱷᱤᱡᱟᱱ ᱱᱚᱰᱮ ᱟᱞᱚᱭ ᱢᱤᱴᱤᱝ ᱢᱟ, ᱤᱱᱟᱹ ᱠᱷᱟᱱ ᱧᱩᱛᱟᱹᱛ ᱨᱮᱠᱚ ᱛᱟᱦᱮᱱ ᱢᱟ᱾ ᱧᱩᱛᱟᱹᱛ ᱨᱮᱠᱚ ᱛᱟᱦᱮᱸ ᱞᱮᱱᱠᱷᱟᱱ ᱪᱮᱫ ᱞᱮᱠᱟᱨᱮ ᱵᱚ ᱮᱲᱮ ᱫᱟᱲᱮᱭᱟᱠᱚᱣᱟ? ᱱᱤᱛᱚᱜ ᱡᱟᱦᱟᱸ ᱞᱮᱠᱟ ᱯᱮᱥᱟ ᱫᱷᱤᱨᱤ ᱵᱤᱫ ᱠᱟᱛᱮ ᱮᱠᱫᱚᱢ 1,20,000 ᱪᱮ ᱛᱤᱱᱟᱹᱜ ᱤᱫᱤ ᱠᱟᱛᱮ ᱟᱠᱚ ᱡᱚᱢ ᱦᱚᱲ ᱠᱚ ᱡᱚᱢᱟ, ᱛᱟᱭᱱᱚᱢ ᱛᱮᱫᱚ ᱴᱷᱮᱞᱟ ᱯᱮᱞᱟ, ᱴᱷᱮᱞᱟ ᱯᱮᱞᱟ ᱠᱟᱛᱮ ᱠᱳᱢᱯᱟᱱᱤ ᱵᱮᱱᱟᱣ ᱫᱟᱲᱮᱭᱟᱜ ᱜᱮᱭᱟ᱾ ᱱᱚᱜᱼᱚ ᱱᱚᱝᱠᱟ ᱯᱚᱨᱤᱵᱮᱥ᱾ ᱟᱫᱚ ᱱᱤᱛᱚᱜ ᱡᱟᱦᱟᱸ ᱞᱮᱠᱟ ᱵᱚ ᱢᱮᱱ ᱠᱮᱜᱼᱟ, ᱡᱚᱛᱚ ᱡᱟᱭᱜᱟ ᱨᱮᱜᱮ ᱮᱠᱫᱚᱢ ᱯᱷᱩᱥᱞᱟᱹ ᱯᱷᱩᱥᱞᱤ ᱠᱟᱛᱮᱫ ᱢᱟᱹᱡᱷᱤ ᱠᱚ ᱱᱚᱝᱠᱟ ᱟᱠᱟᱫ ᱠᱚᱣᱟ ᱠᱚ, ᱥᱮᱸᱜᱮᱞ ᱫᱚ ᱟᱞᱚᱯᱮ ᱵᱚᱞᱚ ᱦᱚᱪᱚ ᱟᱠᱚᱣᱟ, ᱵᱟᱠᱷᱟᱱ ᱥᱮᱸᱜᱮᱞ ᱫᱚ ᱟᱞᱚᱯᱮ ᱢᱤᱴᱤᱝᱟ᱾ ᱟᱫᱚ ᱚᱱᱟ ᱟᱹᱛᱩ ᱡᱚᱠᱷᱚᱱ ᱠᱳᱢᱯᱟᱱᱤ ᱡᱚᱠᱷᱚᱱᱮ ᱵᱚᱞᱚᱱ ᱠᱟᱱᱟ, ᱤᱱᱟᱹ ᱠᱷᱟᱱ ᱢᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱵᱟᱠᱷᱨᱟ ᱛᱮ ᱵᱤᱪᱟᱹᱨ ᱛᱮ ᱦᱩᱭ ᱟᱠᱚ ᱠᱟᱱᱟ, ᱚᱠᱚᱭ ᱫᱚ ᱥᱟᱹᱨᱤ ᱞᱟᱹᱣᱲᱤᱭᱟᱹ ᱠᱟᱱᱟᱭ, ᱡᱤᱛᱠᱟᱹᱨᱤᱭᱟᱹ ᱴᱤᱢ ᱠᱟᱱᱟᱭ᱾ ᱥᱟᱞᱠᱷᱟᱱ ᱢᱩᱨᱢᱩ ᱜᱮ ᱦᱟᱥᱟ ᱫᱚᱭ ᱵᱟᱧᱪᱟᱣ ᱟᱠᱟᱫᱟᱭ, ᱦᱟᱥᱟ ᱵᱟᱧᱪᱟᱣ ᱞᱟᱹᱜᱤᱫ ᱮᱠ ᱱᱚᱢᱵᱚᱨ ᱠᱟᱹᱢᱤ ᱠᱟᱱᱟ ᱛᱟᱭ᱾ ᱤᱱᱟᱹ ᱠᱷᱟᱱ ᱱᱚᱣᱟ ᱠᱷᱟᱹᱛᱤᱨ ᱱᱤᱛᱚᱜ ᱦᱚᱲ ᱠᱚ ᱵᱤᱪᱟᱹᱨᱮᱫ ᱜᱮᱭᱟ, ᱡᱟᱦᱟᱸ ᱛᱤᱱᱟᱹᱜ ᱱᱩᱠᱩ ᱥᱚᱝᱜᱚᱴᱷᱚᱱ ᱢᱮᱱᱟᱜ ᱠᱚᱣᱟ, ᱟᱥᱮᱠᱟ, ᱯᱮᱥᱟ, ᱢᱟᱥᱟ, ᱟᱨ ᱵᱟᱠᱷᱟᱱ ᱢᱟᱹᱡᱷᱤ ᱥᱚᱨᱠᱟᱨ, ᱪᱤᱞᱤ ᱠᱚᱪᱚᱝ ᱢᱮᱱᱟᱜ ᱠᱚᱣᱟ, ᱱᱩᱠᱩ ᱫᱚ ᱡᱚᱢ ᱵᱩᱰᱟᱹᱣ ᱞᱮᱠᱟᱱ ᱠᱚᱜᱮ ᱯᱨᱚᱢᱟᱬᱚᱜ ᱠᱟᱱᱟ᱾ ᱟᱨ ᱥᱟᱹᱨᱤ ᱦᱤᱥᱟᱹᱵ, ᱠᱟᱹᱢᱤ ᱦᱤᱥᱟᱹᱵ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱡᱤᱭᱮᱫ ᱵᱚᱸᱜᱟ ᱥᱟᱞᱠᱷᱟᱱ ᱢᱩᱨᱢᱩ ᱦᱟᱥᱟᱭ ᱵᱟᱧᱪᱟᱣ ᱫᱟᱲᱮᱭᱟᱜᱼᱟ, ᱟᱨ ᱵᱷᱟᱥᱟᱭ ᱵᱟᱧᱪᱟᱣ ᱫᱟᱲᱮᱭᱟᱜᱼᱟ, ᱡᱟᱹᱛᱤ ᱫᱷᱚᱨᱚᱢ ᱢᱟᱨᱟᱝ ᱵᱩᱨᱩᱭ ᱵᱟᱧᱪᱟᱣ ᱫᱟᱲᱮᱭᱟᱜᱼᱟ, ᱟᱨ ᱠᱩᱬᱵᱤ ᱠᱚᱦᱚᱸ ᱴᱮᱠᱟᱣ ᱨᱮᱭᱟᱜ ᱦᱚᱨ ᱛᱟᱭ ᱟᱹᱰᱤ ᱵᱮᱥ ᱛᱟᱹᱨᱤᱠᱟ ᱛᱟᱭ ᱢᱮᱱᱟᱜᱼᱟ᱾ ᱤᱱᱟᱹᱠᱷᱟᱱ ᱥᱚᱢᱟᱡᱽ ᱛᱟᱞᱟᱨᱮ ᱱᱚᱣᱟ ᱜᱚᱴᱟ ᱯᱟᱲᱟ ᱜᱮ ᱱᱤᱛᱚᱜ ᱫᱚ ᱪᱟᱨᱪᱟᱜ ᱠᱟᱱᱟ᱾ ᱜᱩᱡᱩᱜ ᱠᱷᱚᱱ ᱵᱟᱧᱪᱟᱣ ᱞᱟᱹᱜᱤᱫ ᱫᱚ ᱥᱟᱞᱠᱷᱟᱱ ᱢᱩᱨᱢᱩᱣᱟᱜ ᱦᱚᱨ ᱰᱟᱦᱟᱨ ᱯᱟᱸᱡᱟ ᱛᱮᱜᱮ ᱦᱩᱭᱩᱜᱼᱟ᱾ ᱟᱫᱚ ᱱᱚᱣᱟ ᱨᱮᱭᱟᱜ ᱠᱟᱛᱷᱟ ᱫᱚ ᱫᱷᱚᱨᱚᱢᱰᱤ ᱟᱹᱛᱩ ᱨᱤᱱᱤᱡ ᱥᱮᱸᱜᱮᱞ ᱨᱤᱱᱤᱡ ᱠᱚᱲᱟ ᱨᱟᱹᱢᱟᱹᱭ ᱦᱟᱸᱥᱫᱟ, ᱱᱩᱭᱟᱜ ᱴᱷᱮᱱ ᱠᱷᱚᱱ ᱛᱩᱢᱟᱹᱞ ᱟᱠᱟᱱᱟ᱾ ᱟᱨ ᱚᱱᱟ ᱥᱟᱶᱛᱮ ᱟᱵᱚ ᱛᱟᱹᱞᱠᱩᱴ ᱥᱚᱨᱮᱱ ᱴᱤ, ᱩᱱᱤ ᱥᱮᱫ ᱠᱷᱚᱱ ᱛᱩᱢᱟᱹᱞ ᱟᱠᱟᱱᱟ᱾ ᱟᱨ ᱤᱧ ᱦᱚᱸ ᱚᱸᱰᱮᱱᱤᱡ ᱢᱟᱹᱡᱷᱤ ᱥᱟᱹᱞᱠᱷᱩ ᱥᱚᱨᱮᱱ ᱥᱟᱞᱟᱜ, ᱚᱱᱟ ᱟᱹᱛᱩ ᱨᱤᱱᱤᱡ ᱢᱟᱹᱡᱷᱤ ᱥᱟᱞᱟᱜ ᱞᱤᱧ, ᱢᱟᱹᱡᱷᱤ ᱚᱲᱟᱜ ᱪᱟᱞᱟᱣ ᱠᱟᱛᱮᱫ ᱢᱟᱹᱡᱷᱤ ᱚᱲᱟᱜ ᱨᱤᱱ ᱦᱚᱲ ᱞᱤᱧ ᱜᱟᱯᱟᱞ ᱢᱟᱨᱟᱣ ᱞᱮᱫ ᱠᱚᱣᱟ᱾ ᱟᱡᱤᱡ ᱦᱚᱯᱚᱱ ᱟᱨ ᱩᱱᱤ ᱱᱟᱦᱟᱜ ᱟᱡ ᱵᱟᱹᱦᱩ ᱜᱮ ᱥᱮᱸᱜᱮᱞᱟᱜ ᱠᱟᱛᱷᱟ ᱵᱷᱟᱹᱜᱤ ᱞᱮᱠᱟᱞᱤᱧ ᱜᱟᱯᱟᱞ ᱢᱟᱨᱟᱣ ᱵᱩᱡᱷᱟᱹᱣ ᱞᱮᱫ ᱠᱤᱱ ᱜᱮᱭᱟ᱾ ᱟᱫᱚ ᱱᱚᱣᱟ ᱨᱮᱫᱚ ᱠᱤᱱ ᱵᱩᱡᱷᱟᱹᱣᱮᱱ ᱜᱮᱭᱟ᱾ ᱢᱟᱹᱡᱷᱤ ᱫᱚ ᱵᱷᱟᱸᱰᱟᱱ ᱚᱲᱟᱜ ᱮ ᱪᱟᱞᱟᱣ ᱞᱮᱱᱟ, ᱢᱳᱵᱟᱭᱤᱞ ᱱᱚᱢᱵᱚᱨ ᱡᱚᱠᱷᱚᱱᱤᱧ ᱟᱹᱜᱩ ᱠᱮᱜᱼᱟ, ᱦᱚᱞᱟ ᱢᱟᱦᱱᱫᱮᱨ ᱤᱧ ᱦᱚᱸ ᱢᱟᱹᱡᱷᱤᱧ ᱯᱷᱳᱱᱟᱭ ᱠᱟᱱᱟ, ᱚᱸᱰᱮ ᱠᱳᱢᱯᱟᱱᱤ ᱵᱟᱹᱭᱥᱟᱹᱜ ᱠᱟᱱᱟ ᱪᱮ? ᱦᱳᱭ ᱮ ᱢᱮᱱᱮᱜᱼᱟ, ᱠᱳᱢᱯᱟᱱᱤ ᱵᱟᱹᱭᱥᱟᱹᱜ ᱠᱟᱱᱟ᱾ ᱟᱯᱮᱭᱟᱜ ᱢᱚᱛᱟᱢᱚᱛ ᱫᱚ ᱪᱮᱫ ᱤᱱᱟᱹ ᱠᱷᱟᱱ ᱫᱚ? ᱟᱫᱚᱭ ᱢᱮᱱᱮᱜᱼᱟ, ᱠᱳᱢᱯᱟᱱᱤ ᱵᱟᱹᱭᱥᱟᱹᱣ ᱠᱷᱟᱱ ᱵᱟᱹᱭᱥᱟᱹᱣ ᱨᱮᱦᱚᱸ ᱟᱞᱮ ᱫᱚ ᱚᱲᱟᱜ ᱯᱤᱪᱷᱤ ᱢᱤᱢᱤᱫᱴᱟᱝ ᱪᱟᱹᱠᱨᱤ ᱫᱚᱨᱠᱟᱨ ᱠᱟᱱᱟᱭ ᱢᱮᱱᱮᱜᱼᱟ᱾ ᱟᱫᱚ ᱤᱱᱟᱹ ᱠᱷᱟᱱ ᱩᱱᱤᱧ ᱵᱩᱡᱷᱟᱹᱣ ᱠᱟᱱᱟ, ᱟᱢ ᱢᱟᱹᱡᱷᱤ ᱠᱟᱛᱮᱫ ᱟᱹᱫᱤᱵᱟᱹᱥᱤ ᱭᱟᱜ ᱚᱛ ᱦᱟᱥᱟ ᱛᱟᱞᱟᱨᱮ ᱡᱩᱫᱤ ᱠᱳᱢᱯᱟᱱᱤ ᱦᱤᱡᱩᱜ ᱠᱟᱱᱟ, ᱨᱩᱢᱴᱟᱹ ᱠᱳᱢᱯᱟᱱᱤ ᱞᱮᱠᱟᱱᱤᱡ, ᱤᱱᱟᱹ ᱠᱷᱟᱱ ᱫᱚ ᱟᱢ ᱫᱚ ᱪᱟᱹᱠᱨᱤ ᱜᱮᱢ ᱟᱥᱟ ᱟᱠᱟᱜᱼᱟ᱾ ᱟᱢᱨᱮᱱ ᱯᱚᱨᱤᱵᱟᱨ ᱨᱮ ᱟᱹᱛᱩ ᱨᱮ ᱛᱤᱱᱟᱹᱜ ᱠᱚ ᱪᱟᱹᱠᱨᱤ ᱟᱠᱟᱜᱼᱟ ᱟᱨ ᱩᱱᱠᱩ ᱪᱟᱹᱠᱨᱤ ᱚᱸᱰᱮ ᱠᱳᱢᱯᱟᱱᱤ ᱮᱢ ᱫᱟᱲᱮᱭᱟᱠᱚᱣᱟ? ᱢᱮᱱᱠᱷᱟᱱ ᱚᱱᱟ ᱯᱨᱚᱛᱤᱵᱚᱫᱚᱞ ᱨᱮ ᱦᱟᱥᱟ ᱵᱷᱟᱥᱟ ᱡᱟᱹᱛᱤ ᱫᱷᱚᱨᱚᱢ ᱟᱢ ᱛᱟᱢ ᱫᱷᱟᱥᱟᱣ ᱪᱟᱵᱟᱜ ᱠᱟᱱᱟ, ᱟᱹᱫᱤᱵᱟᱹᱥᱤ ᱠᱚ ᱞᱟᱜᱟ ᱰᱤᱜᱽᱞᱟᱹᱣᱟ᱾ ᱢᱮᱱᱠᱷᱟᱱ ᱱᱚᱣᱟ ᱠᱟᱛᱷᱟ ᱫᱚ ᱵᱤᱪᱟᱹᱨ ᱛᱟᱭ ᱵᱟᱹᱱᱩᱜᱼᱟ᱾ ᱢᱮᱱᱠᱷᱟᱱᱮ ᱢᱮᱱᱮᱜᱼᱟ, ᱢᱟᱹᱡᱷᱤ ᱢᱮᱱᱮᱜᱼᱟ, ᱠᱳᱢᱯᱟᱱᱤ ᱱᱚᱰᱮ ᱵᱮᱱᱟᱣ ᱨᱮᱦᱚᱸ ᱚᱲᱟᱜ ᱯᱤᱪᱷᱤ ᱪᱟᱹᱠᱨᱤ ᱮᱢᱟ ᱞᱮᱢᱟ᱾ ᱟᱫᱚ ᱱᱚᱜᱼᱚ ᱱᱚᱝᱠᱟᱱ ᱠᱷᱟᱴᱚ ᱩᱭᱦᱟᱹᱨ ᱢᱟᱹᱡᱷᱤ ᱠᱚ, ᱚᱱᱟ ᱠᱷᱟᱹᱛᱤᱨ ᱵᱚ ᱢᱮᱱ ᱠᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱟᱶᱛᱟ ᱵᱚᱱ ᱞᱟᱦᱟᱭᱟ᱾ ᱟᱫᱚ ᱵᱤᱪᱟᱹᱨ ᱨᱮᱫᱚ ᱡᱚᱛᱚ ᱠᱷᱚᱱ ᱢᱟᱨᱟᱝ ᱠᱟᱛᱷᱟ ᱫᱚ ᱱᱚᱜᱼᱚᱭ ᱥᱮᱸᱜᱮᱞ ᱚᱵᱷᱤᱡᱟᱱ ᱯᱟᱦᱴᱟ ᱥᱮᱫ ᱜᱮ ᱱᱟᱦᱟᱜ ᱵᱟᱧᱪᱟᱣ ᱨᱮᱭᱟᱜ ᱦᱚᱨ ᱫᱚ ᱢᱮᱱᱟᱜᱼᱟ᱾ ᱟᱨ ᱱᱚᱣᱟ ᱦᱚᱲ ᱠᱚ ᱵᱤᱪᱟᱹᱨ ᱧᱟᱢ ᱠᱟᱛᱮᱫ ᱠᱚ ᱯᱟᱸᱡᱟᱭᱮᱫ ᱜᱮᱭᱟ ᱱᱟᱦᱟᱜ᱾ ᱟᱫᱚ ᱛᱮᱦᱮᱧᱟᱜ ᱠᱟᱛᱷᱟ ᱜᱟᱯᱟᱞᱢᱟᱨᱟᱣ ᱜᱟᱞᱚᱪ ᱫᱚ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱱᱟᱨᱟᱭᱚᱱ ᱠᱤᱥᱠᱩ ᱜᱚᱢᱠᱮ ᱛᱟᱵᱚ, ᱨᱟᱭᱨᱚᱝᱯᱩᱨ ᱡᱚᱱ, ᱩᱲᱤᱥᱥᱟ ᱠᱷᱚᱱ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱹᱫᱤᱵᱟᱹᱥᱤ ᱥᱚᱢᱟᱡᱽ ᱜᱩᱡᱩᱜ ᱟᱫᱚᱜ ᱨᱮᱫᱚ ᱥᱮᱴᱮᱨ ᱟᱠᱟᱱ ᱜᱮᱭᱟ᱾ ᱨᱩᱱᱴᱟᱹ ᱠᱳᱢᱯᱟᱱᱤ ᱞᱮᱠᱟᱱ ᱟᱹᱰᱤᱜᱟᱱ ᱠᱳᱢᱯᱟᱱᱤ ᱦᱮᱡ ᱠᱟᱛᱮ ᱦᱚᱸᱠᱚ ᱞᱟᱜᱟ ᱵᱚᱱ ᱜᱮᱭᱟ᱾ ᱠᱩᱬᱵᱤ ᱢᱟᱦᱛᱚ ᱦᱚᱸ ᱡᱟᱹᱛᱤ ᱡᱩᱲᱩ ᱠᱚ ᱨᱮᱡ ᱵᱚᱱ ᱜᱮᱭᱟ᱾ ᱱᱚᱣᱟ ᱠᱚ ᱠᱟᱛᱷᱟ ᱪᱮᱛᱟᱱ ᱨᱮ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱢᱮᱱᱠᱷᱟᱱ ᱜᱚᱢᱠᱮ ᱛᱤᱠᱤᱱᱟᱜ ᱠᱟᱹᱢᱤ ᱥᱮ ᱜᱚᱢᱠᱮ ᱛᱤᱠᱤᱱᱟᱜ ᱨᱚᱲ ᱟᱵᱚ ᱪᱮᱫ ᱠᱟᱹᱢᱤ ᱥᱟᱱᱟᱭᱮᱫ ᱵᱚᱱᱟ, ᱪᱮᱫ ᱟᱵᱚ ᱵᱟᱧᱪᱟᱣ ᱥᱟᱱᱟᱭᱮᱫ ᱵᱚᱱᱟ, ᱪᱮᱫ ᱞᱮᱠᱟ ᱦᱚᱲ ᱡᱩᱢᱤᱫ ᱵᱮᱱᱟᱣ ᱥᱟᱱᱟᱭᱮᱫ ᱵᱚᱱᱟ, ᱱᱚᱣᱟ ᱠᱚ ᱫᱟᱨᱟᱢ ᱞᱟᱹᱜᱤᱫ ᱠᱩᱬᱵᱤ ᱢᱟᱦᱟᱛᱚ ᱞᱮᱠᱟᱱ ᱢᱟᱢᱞᱟ, ᱨᱩᱱᱴᱟᱹ ᱠᱳᱢᱯᱟᱱᱤ ᱞᱮᱠᱟᱱ ᱢᱟᱢᱞᱟ, ᱦᱟᱥᱟ ᱵᱷᱟᱥᱟ ᱡᱟᱹᱛᱤ ᱫᱷᱚᱨᱚᱢ ᱫᱩᱜ ᱞᱟᱹᱜᱤᱫ ᱠᱟᱛᱷᱟ᱾ ᱛᱚ ᱜᱚᱢᱠᱮ ᱛᱤᱠᱤᱱ ᱛᱟᱞᱟ ᱨᱮᱠᱤᱱ ᱢᱮᱱ ᱞᱮᱜᱼᱟ ᱡᱮ ᱴᱟᱨᱜᱮᱴ ᱵᱮᱥ ᱠᱟᱹᱢᱤ ᱠᱟᱱ ᱛᱟᱵᱚᱱᱟ ᱟᱵᱚ ᱫᱚ᱾ ᱴᱟᱨᱜᱮᱴ ᱵᱮᱥ ᱢᱟᱱᱮ ᱛᱟᱞᱟᱨᱮ ᱱᱚᱣᱟ ᱠᱚ ᱵᱟᱧᱪᱟᱣ ᱞᱟᱹᱜᱤᱫ ᱜᱚᱢᱠᱮ ᱛᱤᱠᱤᱱ ᱠᱤᱱ ᱞᱟᱹᱭ ᱞᱮᱫ ᱛᱟᱵᱚᱱᱟ ᱡᱮ ᱯᱨᱚᱛᱮᱠ ᱵᱞᱚᱠ ᱨᱮ 100 ᱥᱮᱸᱜᱮᱞ ᱯᱚᱨᱤᱵᱟᱨ ᱛᱤᱸᱜᱩ ᱠᱮᱴᱮᱡᱚᱜ ᱫᱚᱨᱠᱟᱨ᱾ ᱢᱟᱱᱮ ᱱᱩᱠᱩ ᱫᱚ ᱯᱷᱟᱭᱟᱨ ᱵᱨᱤᱜᱮᱰ ᱞᱮᱠᱟ, ᱱᱤᱛ ᱦᱚᱦᱚᱣᱟᱫ ᱠᱚ ᱠᱷᱟᱱ ᱱᱤᱛ ᱦᱚᱸ ᱛᱤᱸᱜᱩᱱ ᱫᱚᱨᱠᱟᱨ᱾ ᱟᱫᱚ ᱯᱨᱚᱛᱮᱠ ᱵᱞᱚᱠ ᱨᱮ 100 ᱥᱮᱸᱜᱮᱞ ᱯᱚᱨᱤᱵᱟᱨ ᱛᱤᱸᱜᱩ ᱠᱮᱴᱮᱡᱚᱜ ᱫᱚᱨᱠᱟᱨ᱾ ᱮᱱᱠᱷᱟᱱ ᱫᱚ ᱱᱚᱣᱟ ᱨᱩᱱᱴᱟᱹ ᱠᱳᱢᱯᱟᱱᱤ ᱞᱮᱠᱟᱱ ᱠᱳᱢᱯᱟᱱᱤ ᱥᱮ ᱛᱮᱦᱮᱧ ᱟᱵᱚ ᱦᱟᱥᱟ ᱨᱮᱨᱮᱡ ᱠᱚ, ᱵᱷᱟᱥᱟ ᱨᱮᱨᱮᱡ ᱠᱚ, ᱫᱷᱚᱨᱚᱢ ᱨᱮᱨᱮᱡ ᱠᱚ, ᱢᱟᱨᱟᱝ ᱵᱩᱨᱩ ᱨᱮᱨᱮᱡ ᱠᱚ ᱡᱚᱛᱚ ᱟᱵᱚ ᱵᱟᱧᱪᱟᱣ ᱫᱟᱲᱮᱭᱟᱜᱼᱟ᱾ ᱠᱩᱬᱵᱤ ᱢᱟᱦᱟᱛᱚ ᱠᱚᱦᱚᱸ, ᱠᱩᱬᱵᱤ ᱢᱟᱦᱟᱛᱚ ᱵᱤᱨᱳᱫᱷ ᱨᱮᱦᱚᱸ ᱡᱟᱦᱟᱸ ᱤᱭᱟᱹ ᱠᱚ ᱠᱟᱹᱢᱤ ᱟᱠᱟᱫ, ᱠᱩᱬᱵᱤ ᱢᱟᱦᱟᱛᱚ ᱥᱚᱢᱚᱨᱛᱷᱚᱠ ᱨᱮ ᱯᱟᱨᱴᱤ ᱱᱮᱛᱟ ᱠᱚ, ᱱᱩᱠᱩ ᱠᱚᱦᱚᱸ ᱠᱮᱴᱮᱡ ᱵᱚ ᱵᱤᱨᱳᱫᱷ ᱫᱟᱲᱮᱭᱟᱠᱚᱣᱟ᱾ ᱟᱫᱚ ᱱᱚᱣᱟ ᱴᱟᱨᱜᱮᱴ ᱵᱮᱥ ᱠᱳᱢᱯᱟᱱᱤ, ᱡᱮ ᱴᱟᱨᱜᱮᱴ ᱵᱮᱥ ᱟᱵᱚᱣᱟᱜ ᱡᱟᱦᱟᱸ ᱠᱟᱹᱢᱤ ᱛᱟᱵᱚ, ᱰᱟᱴᱟ, ᱱᱚᱣᱟ ᱠᱚ ᱫᱟᱨᱟᱢ ᱞᱟᱹᱜᱤᱫ ᱡᱚᱨᱩᱨᱤ ᱠᱟᱱ ᱜᱮᱭᱟ᱾ ᱚᱠᱟ ᱵᱞᱚᱠ ᱨᱮᱱᱟᱜ ᱰᱟᱴᱟ ᱦᱚᱸ ᱱᱤᱛ ᱦᱚᱸ ᱟᱵᱚ ᱴᱷᱮᱱ ᱵᱟᱹᱪᱩᱜ ᱟᱱᱟ᱾ ᱛᱤᱱᱟᱹᱜ ᱦᱚᱲ ᱟᱵᱚᱨᱤᱱ ᱯᱚᱨᱤᱵᱟᱨ ᱢᱮᱱᱟᱜ ᱠᱚᱣᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ, ᱨᱩᱱᱴᱟᱹ ᱠᱳᱢᱯᱟᱱᱤ ᱞᱮᱠᱟᱱ ᱠᱚ ᱵᱤᱨᱳᱫᱷ ᱠᱚ ᱞᱟᱹᱜᱤᱫ, ᱠᱩᱬᱵᱤ ᱢᱟᱦᱟᱛᱚ ᱥᱚᱢᱚᱨᱛᱷᱚᱱ ᱨᱮ ᱠᱟᱹᱢᱤ ᱟᱠᱟᱱ ᱱᱮᱛᱟ ᱯᱟᱹᱴᱤ ᱠᱚ ᱵᱤᱨᱳᱫᱷ ᱠᱚ ᱞᱟᱹᱜᱤᱫ, ᱡᱟᱹᱛᱤ ᱫᱷᱚᱨᱚᱢ, ᱡᱟᱹᱛᱤ ᱡᱚᱲᱚ ᱫᱩᱜ ᱞᱟᱹᱜᱤᱫ᱾ ᱟᱫᱚ ᱱᱚᱣᱟ ᱠᱚ ᱠᱟᱛᱷᱟ ᱱᱟᱨᱟᱭᱚᱱ ᱠᱤᱥᱠᱩ ᱜᱚᱢᱠᱮ ᱛᱟᱹᱠᱤᱱᱟᱜ ᱠᱟᱛᱷᱟ ᱠᱷᱚᱱ ᱵᱩᱡᱷᱟᱹᱣ ᱧᱟᱢᱮᱱᱟ ᱥᱟᱹᱨᱤᱜᱮ ᱟᱵᱚ ᱥᱮᱸᱜᱮᱞ ᱨᱤᱱ ᱠᱟᱹᱢᱤ ᱦᱚᱸ ᱱᱚᱜᱼᱚᱭ ᱡᱟᱦᱟᱸ ᱴᱟᱨᱜᱮᱴ ᱛᱟᱦᱮᱸ ᱠᱟᱱ ᱛᱟᱵᱚᱱᱟ, ᱢᱤᱫᱴᱟᱝ ᱵᱞᱚᱠ ᱨᱮ 100 ᱥᱮᱸᱜᱮᱞ ᱯᱚᱨᱤᱵᱟᱨ ᱛᱟᱦᱮᱱ ᱫᱚᱨᱠᱟᱨ, ᱵᱮᱱᱟᱣ ᱠᱚ ᱫᱚᱨᱠᱟᱨ᱾ ᱪᱟᱦᱮ ᱦᱩᱭᱩᱜ ᱥᱮᱸᱜᱮᱞ ᱯᱚᱨᱤᱵᱟᱨ ᱧᱩᱛᱩᱢ ᱛᱮ, ᱥᱮᱸᱜᱮᱞ ᱢᱟᱹᱡᱷᱤ ᱧᱩᱛᱩᱢ ᱛᱮ, ᱥᱮᱸᱜᱮᱞ ᱠᱮᱯᱴᱮᱱ ᱧᱩᱛᱩᱢ ᱛᱮ, ᱥᱮᱸᱜᱮᱞ ᱴᱟᱣᱟᱨ ᱧᱩᱛᱩᱢ ᱛᱮ, ᱥᱮᱸᱜᱮᱞ ᱯᱟᱨᱜᱟᱱᱟ ᱧᱩᱛᱩᱢ ᱛᱮ, ᱡᱟᱦᱟᱱ ᱧᱩᱛᱩᱢ ᱛᱮᱜᱮ 100 ᱥᱮᱸᱜᱮᱞ ᱯᱚᱨᱤᱵᱟᱨ ᱢᱤᱫᱴᱟᱝ ᱵᱞᱚᱠ ᱨᱮ ᱛᱟᱦᱮᱱ ᱫᱚᱨᱠᱟᱨ᱾ ᱮᱱᱠᱷᱟᱱ ᱫᱚ ᱥᱮᱸᱜᱮᱞ ᱨᱮᱱ ᱦᱚᱲ ᱠᱷᱟᱱ ᱜᱮ ᱟᱵᱚ ᱵᱚᱱ ᱵᱟᱧᱪᱟᱣ ᱫᱟᱲᱮᱭᱟᱜᱼᱟ᱾ ᱪᱮᱫᱟᱜ ᱟᱵᱚ ᱴᱷᱮᱱ ᱫᱚ ᱱᱮᱛᱟ ᱱᱤᱛᱤ ᱨᱚᱱᱱᱤᱛᱤ ᱠᱟᱹᱢᱤ ᱦᱚᱨᱟ, ᱱᱮᱛᱟ ᱫᱷᱤᱨᱤ ᱪᱟᱹᱴᱟᱹᱱᱤ ᱞᱮᱠᱟ ᱯᱩᱥᱴᱟᱹᱣ ᱢᱮᱱᱟᱭ ᱛᱟᱵᱚᱱᱟ᱾ ᱟᱫᱚ ᱱᱚᱣᱟ ᱦᱚᱸ ᱟᱵᱚ ᱛᱮᱦᱮᱧ ᱫᱷᱮᱭᱟᱱ ᱮᱢ ᱫᱚᱨᱠᱟᱨ᱾ ᱟᱵᱚ ᱱᱚᱣᱟ 100 ᱥᱮᱸᱜᱮᱞ ᱯᱚᱨᱤᱵᱟᱨ ᱪᱮᱛᱟᱱ ᱨᱮᱦᱚᱸ ᱢᱤᱫᱴᱟᱝ ᱵᱞᱚᱠ ᱨᱮ ᱱᱚᱣᱟ ᱦᱚᱸ ᱟᱵᱚ ᱰᱟᱴᱟ ᱠᱟᱞᱮᱠᱥᱚᱱ ᱛᱮᱜᱮ ᱦᱩᱭᱩᱜᱼᱟ᱾ ᱫᱚᱥᱟᱨ, ᱱᱚᱜᱼᱚᱭ ᱡᱮ ᱡᱟᱦᱟᱸ ᱛᱤᱱᱟᱹᱜ ᱜᱮ ᱦᱟᱢᱞᱟ ᱦᱩᱭᱩᱜ ᱠᱟᱱᱟ ᱟᱵᱚ ᱛᱟᱞᱟ ᱨᱮᱦᱚᱸ, ᱰᱟᱹᱱ ᱧᱩᱛᱩᱢ ᱛᱮ ᱜᱚᱡ, ᱰᱟᱸᱰᱚᱢ ᱧᱩᱛᱩᱢ ᱛᱮ ᱜᱚᱡ, ᱵᱟᱨᱚᱱ ᱧᱩᱛᱩᱢ ᱛᱮ ᱞᱟᱜᱟ, ᱱᱚᱣᱟ ᱠᱚ ᱛᱮᱦᱮᱧ ᱪᱟᱵᱟᱭ ᱞᱟᱹᱜᱤᱫ ᱦᱚᱸ ᱡᱚᱨᱩᱨᱤ ᱠᱟᱱ ᱜᱮᱭᱟ, ᱡᱩᱢᱤᱫ ᱵᱮᱱᱟᱣ ᱨᱟᱠᱟᱵ ᱞᱟᱹᱜᱤᱫ᱾ ᱤᱱᱟᱹᱠᱷᱟᱱ ᱟᱵᱚᱣᱟᱜ ᱮᱴᱚᱢ ᱵᱚᱢ, ᱟᱵᱚᱣᱟᱜ ᱢᱟᱨᱟᱝ ᱠᱟᱜᱚᱡᱽ, ᱡᱟᱦᱟᱸ ᱜᱚᱢᱠᱮ ᱛᱤᱠᱤᱱᱟᱜ ᱰᱨᱟᱯᱷᱴ ᱪᱤᱴᱷᱤ, ᱱᱚᱣᱟ ᱯᱩᱨᱟᱹ ᱥᱮᱯᱴᱮᱢᱵᱚᱨ ᱦᱚᱸ ᱜᱚᱢᱠᱮ ᱛᱤᱠᱤᱱ ᱮᱢ ᱨᱮᱱᱟᱜ ᱢᱮᱱᱟᱜᱼᱟ, ᱜᱚᱢᱠᱮ ᱛᱤᱠᱤᱱᱟᱜ ᱱᱤᱨᱫᱮᱥ᱾ ᱟᱵᱚ ᱱᱚᱣᱟ ᱵᱚ ᱮᱢ ᱜᱮᱭᱟ᱾ ᱮᱱᱠᱷᱟᱱ ᱱᱚᱣᱟ ᱠᱚ ᱪᱮᱛᱟᱱ ᱨᱮᱦᱚᱸ ᱟᱵᱚ ᱫᱷᱮᱭᱟᱱ, ᱱᱚᱣᱟ ᱪᱮᱛᱟᱱ ᱨᱮᱦᱚᱸ ᱠᱟᱹᱢᱤ ᱜᱮ ᱛᱮᱦᱮᱧ ᱟᱵᱚ ᱞᱟᱜᱟᱣ ᱦᱩᱭ ᱟᱵᱚᱱᱟ, ᱠᱟᱹᱢᱤ ᱦᱩᱭ ᱟᱵᱚᱱ ᱜᱮᱭᱟ᱾ ᱵᱟᱠᱷᱟᱱ ᱥᱚᱢᱚᱥᱥᱟ ᱫᱚ ᱥᱟᱸᱜᱮ ᱟᱹᱰᱤᱜᱟᱱ ᱦᱤᱡᱩᱜ ᱠᱟᱱᱟ, ᱚᱠᱟ ᱥᱚᱢᱚᱥᱥᱟ ᱦᱚᱸ ᱵᱟᱵᱚᱱ ᱴᱮᱠᱟᱣ ᱫᱟᱨᱟᱢ ᱫᱟᱲᱮᱭᱟᱜᱼᱟ᱾ ᱥᱚᱨᱠᱟᱨ ᱱᱤᱛᱚᱜ ᱱᱚᱝᱠᱟᱱ ᱯᱚᱞᱤᱥᱤ, ᱱᱚᱝᱠᱟᱱᱟᱜ ᱠᱟᱹᱢᱤ ᱦᱚᱨᱟ, ᱱᱚᱝᱠᱟᱱᱟᱜ ᱴᱟᱨᱜᱮᱴ ᱠᱟᱛᱮ ᱠᱟᱹᱢᱤ ᱠᱟᱱᱟᱭ, ᱱᱟᱛᱮ ᱨᱮ ᱢᱤᱫᱴᱟᱝ ᱥᱚᱢᱚᱥᱥᱟ, ᱦᱟᱱᱛᱮ ᱨᱮ ᱢᱤᱫᱴᱟᱝ ᱥᱚᱢᱚᱥᱥᱟ, ᱦᱟᱱᱛᱮ ᱨᱮ ᱢᱤᱫᱴᱟᱝ ᱥᱚᱢᱚᱥᱥᱟ, ᱜᱚᱴᱟ ᱥᱚᱢᱚᱥᱥᱟ ᱨᱮ ᱟᱵᱚᱭ ᱡᱷᱟᱹᱞᱤ ᱛᱷᱟᱹᱞᱤ ᱠᱟᱵᱚᱱ ᱠᱟᱱᱟ᱾ ᱚᱠᱟ ᱥᱚᱢᱚᱥᱥᱟ ᱦᱚᱸ ᱛᱮᱦᱮᱧ ᱫᱟᱨᱟᱢ ᱞᱟᱹᱜᱤᱫ ᱟᱵᱚ ᱴᱷᱮᱱ ᱠᱷᱮᱢᱚᱛᱟ ᱡᱟᱦᱟᱸ ᱵᱮᱱᱟᱣ ᱨᱟᱠᱟᱵ ᱠᱟᱛᱷᱟ, ᱚᱱᱟ ᱵᱟᱵᱚᱱ ᱵᱮᱱᱟᱣ ᱨᱟᱠᱟᱵ ᱫᱟᱲᱮᱭᱟᱜ ᱠᱟᱱᱟ᱾ ᱟᱫᱚ ᱟᱹᱫᱤᱵᱟᱹᱥᱤ ᱫᱚᱵᱚ ᱧᱮᱞᱮᱫ ᱠᱚᱜᱮᱭᱟ, ᱟᱵᱚ ᱛᱮᱜᱮ ᱵᱚ ᱜᱩᱡᱩᱜ ᱠᱟᱱᱟ᱾ ᱟᱵᱚᱣᱟᱜ ᱡᱟᱦᱟᱸ ᱟᱱᱛᱚᱨᱤᱠ ᱠᱚᱢᱡᱩᱨᱤ ᱠᱷᱟᱹᱛᱤᱨ, ᱟᱵᱚ ᱛᱟᱞᱟᱨᱮ ᱡᱩᱢᱤᱫ ᱵᱟᱹᱱᱩᱜ ᱠᱷᱟᱹᱛᱤᱨ, ᱥᱚᱨᱠᱟᱨ ᱦᱚᱸᱭ ᱜᱚᱡ ᱵᱚᱱ ᱠᱟᱱᱟ, ᱠᱳᱢᱯᱟᱱᱤ ᱦᱚᱸᱠᱚ ᱜᱚᱡᱮᱫ ᱵᱚᱱᱟ, ᱠᱩᱬᱵᱤ ᱢᱟᱦᱟᱛᱚ ᱦᱚᱸᱠᱚ ᱜᱚᱡ ᱵᱚᱱᱟ, ᱜᱚᱴᱟ ᱠᱚ ᱞᱟᱜᱟ ᱵᱚᱱᱟ᱾ ᱱᱚᱣᱟ ᱫᱚ ᱦᱩᱭᱩᱜ ᱜᱮᱭᱟ᱾ ᱟᱫᱚ ᱥᱚᱢᱚᱥᱥᱟ ᱫᱚ ᱱᱚᱝᱠᱟ ᱦᱤᱡᱩᱜ ᱜᱮᱭᱟ, ᱢᱮᱱᱠᱷᱟᱱ ᱥᱚᱢᱟᱫᱷᱟᱱ ᱞᱟᱹᱜᱤᱫ ᱜᱚᱢᱠᱮ ᱛᱟᱹᱠᱤᱱ ᱡᱟᱦᱟᱸ ᱡᱟᱦᱟᱸ ᱠᱟᱹᱢᱤ ᱠᱤᱱ ᱢᱮᱱ ᱟᱠᱟᱣᱟᱫ ᱵᱚᱱᱟ, ᱱᱚᱣᱟ ᱟᱵᱚ ᱫᱷᱮᱭᱟᱱ ᱫᱚᱦᱚ ᱠᱟᱛᱮ ᱠᱟᱹᱢᱤ ᱛᱮᱜᱮ ᱦᱩᱭᱩᱜᱼᱟ᱾ ᱡᱟᱦᱟᱸ ᱱᱚᱣᱟ ᱢᱟᱨᱟᱝ ᱠᱟᱜᱚᱡᱽ ᱮᱢ, ᱢᱤᱫᱴᱟᱝ ᱵᱞᱚᱠ ᱨᱮ 100 ᱥᱮᱸᱜᱮᱞ ᱯᱚᱨᱤᱵᱟᱨ, ᱟᱵᱚᱣᱟᱜ ᱱᱚᱣᱟ ᱡᱟᱦᱟᱸ ᱢᱟᱭᱠᱨᱳ ᱢᱮᱱᱮᱡᱽᱢᱮᱱᱴ ᱠᱟᱹᱢᱤ, ᱱᱚᱜᱼᱚ ᱱᱚᱣᱟ ᱛᱤᱱᱟᱹᱜ ᱜᱟᱱ ᱠᱟᱹᱢᱤ ᱠᱚᱪᱚ ᱡᱩᱫᱤ ᱟᱵᱚ ᱵᱟᱵᱚᱱ ᱞᱟᱲᱟᱣ ᱫᱟᱲᱮᱭᱟᱜᱼᱟ, ᱮᱱᱠᱷᱟᱱ ᱟᱹᱰᱤᱜᱟᱱ ᱥᱚᱢᱚᱥᱥᱟ ᱟᱵᱚ ᱛᱮᱦᱮᱧ ᱚᱠᱟ ᱦᱚᱸ ᱵᱟᱵᱚᱱ ᱥᱚᱢᱟᱫᱷᱟᱱ ᱫᱟᱲᱮᱭᱟᱜᱼᱟ᱾ ᱟᱵᱚ ᱦᱚᱸᱵᱚᱱ ᱞᱟᱸᱜᱟᱜᱼᱟ᱾ ᱡᱟᱦᱟᱸ ᱜᱚᱢᱠᱮ ᱛᱟᱹᱠᱤᱱ ᱠᱤᱱ ᱢᱮᱱᱮᱫᱼᱟ, ᱟᱵᱚ ᱵᱟᱵᱚᱱ ᱞᱟᱸᱜᱟᱜᱼᱟ, ᱢᱮᱱᱠᱷᱟᱱ ᱟᱵᱚᱣᱟᱜ ᱡᱟᱦᱟᱸ ᱱᱚᱜᱼᱚᱭ ᱡᱮ ᱡᱟᱦᱟᱸ ᱛᱟᱹᱨᱤᱠᱟ ᱛᱮᱵᱚ ᱠᱟᱹᱢᱤ ᱠᱟᱱᱟ, ᱱᱚᱝᱠᱟ ᱵᱚ ᱠᱟᱹᱢᱤ ᱞᱮᱠᱷᱟᱱ ᱵᱟᱵᱚᱱ ᱞᱟᱸᱜᱟᱜᱼᱟ᱾ ᱟᱫᱚ ᱜᱚᱢᱠᱮ ᱠᱚ ᱴᱷᱤᱠᱟ ᱛᱟᱵᱚᱱ ᱢᱟ, ᱱᱟᱨᱟᱭᱚᱱ ᱠᱤᱥᱠᱩ ᱜᱚᱢᱠᱮ ᱛᱟᱹᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚ ᱴᱷᱮᱱ ᱥᱚᱢᱚᱭ ᱢᱮᱱᱟᱜ ᱜᱮᱭᱟ᱾ ᱢᱟ ᱱᱤᱛᱚᱜ ᱟᱯᱮ ᱠᱚᱣᱟᱜ ᱠᱟᱛᱷᱟ ᱦᱚᱸ ᱟᱵᱚ ᱵᱚ ᱟᱸᱡᱚᱢᱟ᱾ ᱦᱮᱞᱳ ᱜᱚᱢᱠᱮ, ᱟᱸᱡᱚᱢᱚᱜ ᱠᱟᱱᱟ? ᱦᱚᱸ ᱜᱚᱢᱠᱮ ᱛᱟᱵᱚ, ᱢᱟ ᱟᱹᱰᱤ ᱯᱩᱥᱴᱟᱹᱣ ᱜᱮ ᱟᱸᱡᱚᱢᱚᱜ ᱠᱟᱱᱟ, ᱱᱟᱥᱮᱱᱟᱜ ᱥᱞᱳ ᱟᱸᱡᱚᱢᱚᱜ ᱠᱟᱱᱟ ᱱᱟᱦᱟᱜ, ᱠᱟᱹᱴᱤᱡ ᱡᱳᱨ ᱧᱚᱜ ᱵᱤᱱ ᱟᱣᱟᱡᱽ ᱛᱟᱵᱚ᱾ ᱦᱮᱸ ᱢᱟ, ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱟᱞᱮ ᱛᱮᱦᱮᱧ ᱱᱚᱣᱟ ᱵᱳᱠᱟᱨᱳ ᱡᱤᱞᱟᱹ ᱨᱮᱭᱟᱜ ᱯᱮᱴᱨᱳᱣᱟᱨ ᱵᱞᱚᱠ ᱨᱮ ᱢᱟᱱᱮ ᱠᱟᱨᱡᱽᱠᱟᱨᱛᱟ ᱠᱚᱞᱮ ᱫᱩᱲᱩᱵ ᱧᱚᱜ ᱞᱮᱱᱟ ᱟᱨ ᱫᱩᱲᱩᱵ ᱠᱟᱛᱮ ᱱᱚᱣᱟ ᱯᱷᱟᱭᱥᱞᱟ ᱞᱮ ᱦᱟᱛᱟᱣ ᱠᱮᱜᱼᱟ ᱡᱮ ᱦᱤᱡᱩᱜ ᱠᱟᱱ 21 ᱥᱤᱛᱚᱢᱵᱚᱨ ᱦᱤᱞᱳᱜ ᱫᱚ ᱯᱩᱱᱭᱟ ᱵᱞᱚᱠ, ᱯᱮᱴᱨᱣᱟᱨ ᱵᱞᱚᱠ, ᱜᱚᱞᱟ, ᱠᱟᱥᱢᱟᱨ, ᱡᱟᱹᱨᱤᱰᱤ, ᱤᱱᱟᱹᱜ ᱵᱞᱚᱠ ᱨᱮᱱ ᱠᱟᱨᱡᱽᱠᱟᱨᱛᱟ ᱠᱚᱣᱟᱜ ᱢᱤᱫ ᱫᱤᱱ ᱨᱮᱭᱟᱜ ᱯᱟᱨᱥᱤᱪᱷᱚᱱ ᱥᱤᱵᱤᱨ ᱞᱮ ᱫᱚᱦᱚ ᱠᱮᱜᱼᱟ, ᱡᱟᱦᱟᱸ ᱫᱚ ᱱᱤᱛᱚᱜᱟᱜ ᱠᱟᱹᱢᱤ ᱦᱚᱨᱟ ᱡᱟᱦᱟᱸ ᱜᱚᱢᱠᱮ ᱥᱟᱢᱟᱝ ᱠᱟᱣᱟᱫ ᱵᱚᱱᱟᱭ, ᱚᱱᱟ ᱴᱟᱨᱜᱮᱴ ᱪᱮᱫ ᱞᱮᱠᱟᱛᱮ ᱯᱩᱨᱟᱹᱜᱼᱟ, ᱚᱱᱟ ᱨᱮᱭᱟᱜ ᱯᱟᱨᱥᱤᱪᱷᱚᱱ ᱱᱟᱦᱟᱜ ᱦᱩᱭᱩᱜᱼᱟ᱾ ᱟᱨ ᱱᱚᱜᱼᱚᱭ ᱯᱟᱨᱚᱢᱮᱱ 14 ᱥᱤᱛᱚᱢᱵᱚᱨ ᱦᱤᱞᱳᱜ ᱫᱚ ᱱᱚᱣᱟ ᱯᱮᱴᱨᱣᱟᱨ ᱵᱞᱚᱠ ᱨᱮᱭᱟᱜ ᱜᱮ ᱠᱩᱥᱢᱟᱡᱟᱨᱟ ᱟᱹᱛᱩ, ᱡᱟᱦᱟᱸ ᱫᱚ ᱟᱞᱮᱭᱟᱜ ᱟᱹᱛᱩ ᱠᱟᱱᱟ, ᱚᱸᱰᱮ ᱥᱮᱸᱜᱮᱞ ᱢᱟᱹᱡᱷᱤ ᱨᱟᱢᱮ ᱢᱩᱨᱢᱩᱣᱟᱜ ᱱᱮᱛᱨᱤᱛ ᱨᱮ ᱟᱹᱛᱩ ᱫᱩᱲᱩᱵ ᱟᱨ ᱡᱩᱢᱤᱫ ᱵᱟᱠᱷᱮᱬ ᱮᱦᱚᱵ ᱮᱱᱟ᱾ ᱟᱫᱚ ᱱᱚᱣᱟ ᱨᱮ 35-40ᱴᱟ ᱦᱚᱲ ᱠᱚ ᱥᱮᱞᱮᱫ ᱞᱮᱱᱟ᱾ ᱟᱫᱚ ᱥᱩᱨᱩᱭᱮᱱᱟ ᱱᱚᱜᱼᱚᱭ ᱚᱸᱰᱮ ᱦᱚᱸ ᱟᱹᱛᱩ ᱫᱩᱲᱩᱵ ᱟᱨ ᱡᱟᱦᱟᱸ ᱥᱮᱸᱜᱮᱞ ᱨᱮᱭᱟᱜ ᱥᱟᱸᱫᱮᱥ ᱞᱮ ᱨᱟᱲᱟ ᱦᱚᱴᱚ ᱠᱟᱫᱟ᱾ ᱟᱨ ᱱᱚᱝᱠᱟ ᱜᱮ ᱟᱫᱚ ᱢᱮᱱ ᱠᱮᱫᱟ ᱠᱚ, ᱱᱚᱜᱼᱚᱭ ᱦᱟᱸᱜ ᱟᱜᱟᱢᱤ ᱡᱟᱦᱟᱸ ᱨᱚᱵᱤᱵᱟᱨ ᱯᱟᱲᱟᱜᱼᱟ, ᱥᱤᱸᱜᱮ ᱢᱟᱦᱟ, ᱚᱱᱟ ᱠᱷᱚᱡ ᱫᱚ ᱥᱟᱸᱜᱮ ᱥᱮ ᱥᱟᱸᱜᱮ ᱞᱮ ᱡᱟᱣᱨᱟ ᱤᱫᱤᱜᱼᱟ ᱱᱚᱝᱠᱟ ᱜᱮ ᱥᱟᱱᱟᱢ ᱚᱲᱟᱜ ᱠᱷᱚᱱ᱾ ᱟᱨ ᱱᱚᱣᱟ ᱫᱚ ᱡᱩᱢᱤᱫ ᱵᱟᱠᱷᱮᱬ, ᱦᱟᱥᱟ ᱵᱷᱟᱥᱟ, ᱡᱟᱹᱛᱤ ᱫᱷᱚᱨᱚᱢ ᱵᱟᱧᱪᱟᱣ ᱞᱟᱹᱜᱤᱫ ᱡᱩᱢᱤᱫᱚᱜ ᱨᱮᱭᱟᱜ ᱠᱟᱹᱢᱤ ᱦᱚᱨᱟ ᱫᱚ ᱞᱟᱜᱟᱛᱟᱨ ᱟᱫᱚ ᱛᱟᱦᱮᱱᱟ᱾ ᱟᱫᱚ ᱱᱚᱝᱠᱟ ᱜᱮ ᱱᱟᱦᱟᱜ ᱱᱚᱜᱼᱚᱭ ᱯᱟᱨᱥᱤᱪᱷᱚᱱ ᱡᱟᱦᱟᱸ ᱠᱟᱨᱡᱽᱠᱟᱨᱛᱟ ᱠᱚ ᱧᱟᱢᱟ 21 ᱛᱟᱹᱨᱤᱠᱷ ᱨᱮ, ᱚᱱᱟ ᱨᱮᱦᱚᱸ ᱥᱟᱸᱜᱮ ᱫᱷᱟᱨᱟ ᱟᱹᱛᱩ ᱫᱩᱲᱩᱵ ᱮᱦᱚᱵᱚᱜᱼᱟ ᱱᱟᱦᱟᱜ᱾ ᱟᱨ ᱱᱚᱜᱼᱚᱭ ᱠᱟᱨᱡᱽᱠᱟᱨᱛᱟ ᱠᱚ ᱯᱟᱨᱥᱤᱪᱷᱚᱱ ᱡᱟᱦᱟᱸ ᱫᱚ ᱟᱵᱚᱣᱟᱜ ᱴᱟᱨᱜᱮᱴ ᱢᱮᱱᱟᱜᱼᱟ, ᱢᱟᱱᱮ ᱡᱟᱦᱟᱸ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱡᱟᱦᱟᱸ ᱠᱚᱨᱮ ᱟᱛᱳ ᱨᱮ ᱵᱟᱠᱚ ᱵᱩᱡᱷᱟᱹᱣ ᱫᱟᱲᱮᱭᱟᱛᱟᱵᱚᱱ ᱠᱟᱱᱟ, ᱚᱱᱟ ᱟᱛᱳ ᱨᱮᱫᱚ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱚᱜᱼᱚ ᱱᱚᱣᱟ ᱵᱤᱪᱟᱹᱨ ᱫᱷᱟᱨᱟ ᱟᱫᱮᱨ ᱠᱟᱛᱮ ᱥᱮᱸᱜᱮᱞ ᱢᱟᱹᱡᱷᱤ ᱛᱮᱭᱟᱨ ᱠᱟᱛᱮ ᱚᱸᱰᱮ ᱫᱚ ᱢᱟᱱᱮ ᱡᱚᱛᱚ ᱠᱚᱛᱮ ᱡᱩᱫᱤ ᱢᱟᱹᱡᱷᱤ ᱵᱚᱫᱚᱞ ᱞᱟᱹᱜᱤᱫ ᱠᱚ ᱨᱮᱵᱮᱱ ᱠᱟᱱ ᱜᱮᱭᱟ, ᱢᱮᱱᱠᱷᱟᱡ ᱫᱚ ᱱᱟᱣᱟ ᱢᱟᱹᱡᱷᱤ ᱵᱚᱫᱚᱞ ᱦᱩᱭᱩᱜᱚᱜᱼᱟ, ᱟᱨ ᱵᱟᱠᱚ ᱨᱮᱵᱮᱱ ᱠᱟᱱᱟ ᱢᱮᱱᱠᱷᱟᱡ ᱫᱚ ᱥᱮᱸᱜᱮᱞ ᱢᱟᱹᱡᱷᱤ ᱛᱮᱭᱟᱨ ᱠᱟᱛᱮ ᱡᱩᱢᱤᱫ ᱵᱟᱠᱷᱮᱲ ᱮᱛᱚᱦᱚᱵᱚᱜᱼᱟ᱾ ᱟᱫᱚ ᱢᱟ ᱱᱤᱛ ᱦᱟᱹᱵᱤᱡ ᱨᱮᱭᱟᱜ ᱨᱤᱯᱳᱨᱴ ᱫᱚ ᱱᱚᱣᱟ ᱠᱚᱨᱮᱱᱟᱜ ᱫᱚ ᱱᱤᱝᱠᱟᱹ ᱜᱮ ᱜᱚᱢᱠᱮ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱡᱚᱦᱟᱨ᱾ ᱥᱮᱸᱜᱮᱞ ᱯᱨᱮᱥᱤᱰᱮᱱᱴ ᱡᱷᱟᱲᱠᱷᱚᱸᱰ ᱫᱮᱵᱽᱱᱟᱨᱟᱭᱚᱱ ᱢᱩᱨᱢᱩ ᱜᱚᱢᱠᱮ ᱛᱤᱠᱤᱱᱟᱜ ᱯᱩᱥᱴᱟᱹᱣ ᱨᱤᱯᱳᱨᱴ ᱟᱵᱚ ᱵᱚ ᱟᱸᱡᱚᱢ ᱠᱮᱜᱼᱟ᱾ ᱡᱮ ᱱᱤᱛ ᱫᱚ ᱴᱟᱨᱜᱮᱴ ᱤᱫᱤ ᱠᱟᱛᱮ ᱡᱟᱦᱟᱸ ᱠᱟᱹᱢᱤ ᱞᱟᱲᱟᱣ ᱨᱮᱱᱟᱜ ᱨᱤᱯᱳᱨᱴ, ᱱᱚᱣᱟ ᱟᱵᱚ ᱵᱚ ᱟᱸᱡᱚᱢ ᱠᱮᱜᱼᱟ᱾ ᱟᱨ ᱡᱩᱢᱤᱫ ᱛᱷᱟᱱ ᱨᱮᱱᱟᱜ ᱠᱟᱛᱷᱟ ᱡᱟᱦᱟᱸ ᱛᱟᱵᱚᱱ ᱜᱮᱧ ᱞᱟᱹᱭ ᱠᱮᱜᱼᱟ, ᱱᱚᱣᱟ ᱡᱩᱢᱤᱫ ᱛᱷᱟᱱ ᱜᱮ ᱛᱮᱦᱮᱧ ᱟᱵᱚ ᱱᱚᱣᱟ ᱥᱚᱢᱟᱡᱽ ᱞᱟᱹᱜᱤᱫ ᱥᱚᱧᱡᱤᱵᱚᱱᱤ ᱵᱩᱴᱤ ᱞᱮᱠᱟ ᱱᱚᱣᱟᱭ ᱠᱟᱹᱢᱤᱭᱮᱜᱼᱟ᱾ ᱯᱨᱚᱛᱮᱠ ᱵᱞᱚᱠ ᱨᱮ 10ᱴᱤ ᱡᱩᱢᱤᱫ ᱛᱷᱟᱱ ᱛᱤᱸᱜᱩ ᱠᱮᱴᱮᱡ ᱞᱟᱹᱜᱤᱫ ᱜᱚᱢᱠᱮ ᱛᱤᱠᱤᱱᱟᱜ ᱦᱚᱸ ᱱᱚᱣᱟ ᱴᱟᱨᱜᱮᱴ ᱛᱟᱞᱟ ᱨᱮᱠᱤᱱ ᱞᱟᱹᱭᱟᱫ ᱵᱚᱱ ᱛᱟᱦᱮᱱ᱾ ᱢᱤᱫᱴᱟᱝ ᱵᱞᱚᱠ ᱨᱮᱦᱚᱸ ᱡᱩᱫᱤ ᱛᱮᱦᱮᱧ 10ᱴᱤ ᱡᱩᱢᱤᱫ ᱛᱷᱟᱱ ᱵᱚ ᱠᱮᱴᱮᱡ ᱫᱟᱲᱮᱭᱟᱜᱼᱟ, ᱚᱱᱟ ᱵᱞᱚᱠ ᱫᱚ ᱩᱴ ᱵᱚᱥᱚᱜ ᱜᱮᱭᱟ᱾ ᱟᱨ 10ᱴᱤ ᱡᱩᱢᱤᱫ ᱛᱷᱟᱱ ᱢᱟᱱᱮ 100 ᱥᱮᱸᱜᱮᱞ ᱯᱚᱨᱤᱵᱟᱨ ᱠᱚ ᱦᱩᱭᱩᱜ ᱠᱟᱱ ᱜᱮᱭᱟ᱾ ᱱᱤᱱᱟᱹᱜ ᱡᱩᱫᱤ ᱛᱮᱦᱮᱧ ᱟᱵᱚ ᱢᱤᱫᱴᱟᱝ ᱵᱞᱚᱠ ᱛᱤᱸᱜᱩ ᱠᱮᱴᱮᱡᱚᱜᱼᱟ, ᱮᱱᱠᱷᱟᱱ ᱫᱚ ᱡᱟᱦᱟᱸ ᱛᱤᱱᱟᱹᱜ ᱟᱵᱚ ᱵᱚ ᱤᱪᱪᱷᱟᱭᱟ, ᱟᱵᱚ ᱚᱱᱟ ᱵᱚ ᱥᱚᱯᱷᱚᱞ ᱫᱟᱲᱮᱭᱟᱜᱼᱟ᱾ ᱟᱫᱚ ᱟᱹᱰᱤ ᱵᱮᱥ ᱨᱤᱯᱳᱨᱴ ᱛᱟᱵᱚ, ᱠᱟᱹᱢᱤ ᱨᱮᱱᱟᱜ ᱨᱤᱯᱳᱨᱴ ᱫᱮᱵᱽᱱᱟᱨᱟᱭᱚᱱ ᱢᱩᱨᱢᱩ ᱜᱚᱢᱠᱮ ᱛᱤᱠᱤᱱ ᱥᱮᱫ ᱠᱷᱚᱱ᱾ ᱢᱟ, ᱥᱚᱢᱚᱭ ᱢᱮᱱᱟᱜ ᱜᱮᱭᱟ ᱟᱨᱦᱚᱸ 5 ᱢᱤᱱᱤᱴ᱾ ᱟᱵᱚᱨᱮᱱ ᱥᱟᱸᱜᱮ ᱱᱮᱛᱟ ᱠᱚᱣᱟᱜ ᱠᱟᱛᱷᱟ, ᱨᱤᱯᱳᱨᱴ ᱠᱚ ᱟᱵᱚ ᱵᱚ ᱟᱸᱡᱚᱢ ᱫᱟᱲᱮᱭᱟᱜᱼᱟ᱾ ᱟᱫᱚ ᱜᱚᱢᱠᱮ ᱠᱚ ᱛᱟᱵᱚ, ᱯᱟᱞᱮ ᱟᱵᱚᱨᱮᱱ ᱱᱮᱛᱟ ᱠᱚᱣᱟᱜ ᱠᱟᱛᱷᱟ ᱨᱤᱯᱳᱨᱴ ᱠᱚ ᱛᱮᱦᱮᱧ ᱵᱟᱝ ᱥᱟᱯᱲᱟᱣ ᱟᱠᱟᱱᱟ, ᱢᱮᱱᱠᱷᱟᱱ ᱢᱟ ᱟᱵᱚ ᱟᱹᱰᱤ ᱥᱤᱨᱤᱭᱟᱥ ᱧᱚᱜ ᱜᱮ ᱛᱟᱦᱮᱱ ᱦᱩᱭᱩᱜᱼᱟ, ᱥᱮᱸᱜᱮᱞ ᱥᱮᱸᱜᱮᱞ ᱜᱮ ᱟᱵᱚ ᱛᱟᱦᱮᱱ ᱦᱩᱭᱩᱜᱼᱟ᱾ ᱵᱟᱝᱠᱷᱟᱱ ᱱᱚᱣᱟ ᱥᱚᱢᱟᱡᱽ ᱵᱟᱧᱪᱟᱣ ᱞᱟᱹᱜᱤᱫ ᱫᱚ ᱟᱨ ᱪᱤᱞᱤ ᱦᱚᱸ ᱵᱟᱹᱱᱩᱜ ᱠᱚᱣᱟ᱾ ᱚᱠᱟᱨᱮ ᱥᱚᱝᱜᱚᱴᱷᱚᱱ ᱨᱮᱱ ᱟᱹᱭᱩᱨᱤᱭᱟᱹ ᱦᱚᱸ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱫᱚ ᱱᱮᱛᱨᱩᱛᱛᱚ ᱵᱟᱠᱚ ᱤᱫᱤ ᱫᱟᱲᱮᱭᱟᱜᱼᱟ᱾ ᱠᱮᱵᱚᱞ ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱ ᱡᱟᱦᱟᱸ ᱱᱮᱛᱨᱩᱛᱛᱚ ᱠᱤᱱ ᱤᱫᱤᱭᱮᱫ ᱛᱟᱦᱮᱸᱫ, ᱛᱮᱦᱮᱧ ᱡᱤᱣᱤᱫ ᱵᱚᱸᱜᱟ ᱨᱤᱱ ᱡᱟᱦᱟᱸ ᱟᱵᱚ ᱠᱚ ᱱᱮᱛᱟ, ᱟᱵᱚ ᱱᱚᱣᱟ ᱨᱮᱱᱟᱜ ᱱᱮᱛᱨᱩᱛᱛᱚ ᱵᱚ ᱤᱫᱤ ᱫᱟᱲᱮᱭᱟᱜ ᱠᱷᱟᱱ, ᱜᱚᱢᱠᱮ ᱛᱤᱠᱤᱱ ᱟᱵᱚ ᱱᱚᱣᱟ ᱦᱟᱱᱛᱮ ᱠᱤᱱ ᱵᱟᱲᱦᱟᱣ ᱫᱟᱲᱮᱭᱟᱜᱼᱟ᱾ ᱟᱫᱚ ᱚᱱᱟ ᱞᱮᱠᱟᱛᱮ ᱜᱚᱢᱠᱮ ᱛᱤᱠᱤᱱ ᱡᱟᱦᱟᱸ ᱡᱟᱦᱟᱸ ᱴᱟᱨᱜᱮᱴ ᱠᱚ ᱟᱵᱚ ᱠᱚᱠᱤᱱ ᱞᱟᱹᱭ ᱟᱠᱟᱣᱟᱫ ᱵᱚᱱᱟ, ᱚᱱᱟ ᱴᱟᱨᱜᱮᱴ ᱦᱚᱸ ᱟᱵᱚ ᱯᱮᱨᱮᱡ ᱯᱩᱨᱩᱱ ᱛᱮ ᱦᱩᱭᱩᱜᱼᱟ᱾ ᱮᱱᱠᱷᱟᱱ ᱜᱚᱢᱠᱮ ᱛᱤᱠᱤᱱ ᱦᱚᱸ ᱦᱟᱱᱛᱮ ᱟᱵᱚ ᱪᱚᱴ ᱥᱮᱫ ᱱᱚᱣᱟ ᱠᱤᱱ ᱥᱚᱡᱷᱮ ᱫᱟᱲᱮᱭᱟᱜᱼᱟ, ᱡᱤᱛᱠᱟᱹᱨᱚᱜ ᱥᱮᱫ᱾ ᱡᱟᱦᱟᱸ ᱠᱤ ᱛᱮᱦᱮᱧ ᱟᱵᱚᱣᱟᱜ ᱱᱚᱣᱟ ᱢᱟᱨᱟᱝ ᱠᱟᱜᱚᱡᱽ ᱮᱢ, ᱢᱟᱨᱟᱝ ᱠᱟᱜᱚᱡᱽ ᱛᱮ ᱦᱚᱲ ᱴᱷᱮᱱ ᱵᱚ ᱥᱮᱴᱮᱨᱟ, ᱥᱚᱨᱠᱟᱨᱤ ᱚᱯᱷᱤᱥᱚᱨ ᱴᱷᱮᱱ ᱵᱚ ᱥᱮᱴᱮᱨᱟ, ᱡᱟᱦᱟᱸ ᱟᱵᱚᱣᱟᱜ ᱮᱴᱚᱢ ᱵᱚᱢ, ᱱᱚᱣᱟ ᱦᱚᱸ ᱠᱟᱹᱢᱤ ᱫᱚᱨᱠᱟᱨ ᱟᱵᱚᱱᱟ᱾ ᱟᱵᱚᱣᱟᱜ ᱡᱩᱢᱤᱫ ᱛᱷᱟᱱ, ᱟᱵᱚᱣᱟᱜ ᱢᱟᱭᱠᱨᱳ ᱢᱮᱱᱮᱡᱽᱢᱮᱱᱴ ᱠᱟᱹᱢᱤ, ᱟᱵᱚᱣᱟᱜ 100 ᱥᱮᱸᱜᱮᱞ ᱯᱚᱨᱤᱵᱟᱨ, ᱱᱚᱣᱟ ᱠᱚ ᱛᱮᱦᱮᱧ ᱟᱵᱚ ᱢᱚᱡᱽᱵᱩᱛ ᱞᱟᱹᱜᱤᱫ ᱡᱩᱫᱤ ᱵᱚ ᱠᱟᱹᱢᱤᱭᱟ, ᱱᱚᱣᱟ ᱴᱟᱨᱜᱮᱴ ᱵᱚ ᱯᱷᱤᱞᱟᱯᱟ, ᱚᱠᱚᱭ ᱦᱚᱸ ᱵᱟᱭ ᱟᱠᱚᱴ ᱫᱟᱲᱮᱭᱟᱵᱚᱱᱟ᱾ ᱥᱮᱸᱜᱮᱞ ᱪᱤᱞᱤ ᱦᱚᱸ ᱵᱟᱭ ᱟᱴᱠᱟᱣ ᱫᱟᱲᱮᱭᱟᱜᱼᱟ᱾ ᱟᱵᱚ ᱵᱚ ᱵᱟᱧᱪᱟᱣ ᱥᱟᱞᱟᱜ ᱛᱮ ᱱᱚᱣᱟ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ᱾ ᱟᱨᱦᱚᱸ ᱟᱹᱰᱤᱜᱟᱱ ᱴᱟᱨᱜᱮᱴ, ᱟᱹᱰᱤᱜᱟᱱ ᱠᱟᱹᱢᱤ ᱜᱚᱢᱠᱮ ᱛᱤᱠᱤᱱᱟᱜ ᱟᱵᱚ ᱛᱟᱞᱟ ᱨᱮᱠᱤᱱ ᱮᱢ ᱦᱩᱭ ᱟᱠᱟᱫᱼᱟ, ᱞᱟᱹᱭ ᱦᱩᱭ ᱟᱠᱟᱫᱼᱟ ᱠᱤᱱ, ᱜᱮᱭᱟᱱ ᱠᱤᱱ ᱮᱢ ᱟᱠᱟᱣᱟᱫ ᱵᱚᱱᱟ᱾ ᱢᱟ ᱚᱱᱟ ᱴᱷᱤᱠ ᱥᱟᱺᱦᱤᱡ ᱟᱵᱚ ᱵᱚ ᱩᱯᱚᱡᱳᱜᱽ ᱢᱟ ᱱᱚᱣᱟ ᱟᱹᱫᱤᱵᱟᱹᱥᱤ ᱥᱚᱢᱟᱡᱽ ᱞᱟᱹᱜᱤᱫ᱾ ᱠᱩᱬᱵᱤ ᱢᱟᱦᱛᱚ ᱡᱟᱹᱛᱤ ᱡᱩᱲᱩ ᱱᱚᱣᱟ ᱠᱚ ᱡᱚᱢ ᱞᱟᱹᱜᱤᱫ, ᱱᱩᱠᱩ ᱱᱚᱣᱟ ᱦᱚᱸ ᱛᱮᱦᱮᱧ ᱴᱮᱠᱟᱣ ᱫᱟᱨᱟᱢ ᱞᱟᱹᱜᱤᱫ ᱜᱚᱢᱠᱮ ᱛᱤᱠᱤᱱᱟᱜ ᱨᱚᱱᱱᱤᱛᱤ ᱩᱭᱦᱟᱹᱨ ᱦᱩᱭᱩᱜᱼᱟ᱾ ᱠᱩᱬᱵᱤ ᱢᱟᱦᱛᱚ ᱠᱚ ᱚᱠᱚᱭ ᱛᱮᱦᱮᱧ ᱥᱚᱢᱚᱨᱛᱷᱚᱱ ᱟᱠᱟᱫ ᱠᱚᱣᱟ? ᱯᱨᱚᱛᱷᱚᱢ ᱨᱮ ᱡᱮᱮᱢᱮᱢ ᱯᱟᱨᱴᱤ, ᱥᱤᱵᱩ ᱥᱚᱨᱮᱱ, ᱱᱚᱣᱟ ᱯᱟᱨᱴᱤ ᱱᱩᱠᱩ ᱱᱮᱛᱟ ᱠᱷᱚᱱ ᱛᱮᱦᱮᱧ ᱫᱩᱥᱨᱟᱹ ᱱᱩᱠᱩ ᱵᱤᱨᱳᱫᱷ ᱠᱚᱛᱮ ᱦᱩᱭᱩᱜᱼᱟ᱾ ᱟᱫᱚ ᱛᱚᱵᱮ ᱢᱟ ᱥᱚᱢᱚᱭ ᱟᱵᱚ ᱛᱟᱞᱟᱨᱮ ᱵᱟᱹᱜᱤ ᱤᱫᱤᱭᱮᱫ ᱵᱚᱱᱟ᱾ ᱱᱤᱛᱚᱜ ᱟᱵᱚ ᱛᱟᱞᱟᱨᱮ ᱵᱚᱸᱜᱟ ᱠᱚᱴᱷᱮᱱ ᱱᱮᱦᱚᱨ ᱡᱚᱦᱟᱨ ᱟᱨᱫᱟᱥ, ᱟᱵᱚᱣᱟᱜ ᱡᱩᱢᱤᱫ ᱵᱟᱠᱷᱮᱬ ᱵᱚ ᱦᱩᱭᱟ᱾ ᱱᱚᱣᱟ ᱡᱩᱢᱤᱫ ᱵᱟᱠᱷᱮᱬ ᱛᱮ ᱛᱮᱦᱮᱧ ᱟᱵᱚᱣᱟᱜ ᱢᱚᱱᱮ ᱡᱤᱣᱤ ᱥᱮᱸᱜᱮᱞ, ᱟᱵᱚᱣᱟᱜ ᱢᱟᱨᱜᱚ ᱫᱚᱨᱥᱚᱱ, ᱫᱤᱥᱟᱹ ᱵᱤᱪᱟᱹᱨ ᱱᱚᱣᱟ ᱡᱩᱢᱤᱫ ᱵᱟᱠᱷᱮᱬ ᱮᱢ ᱫᱟᱲᱮᱭᱟᱵᱚᱱᱟ᱾ ᱢᱚᱱᱮ ᱡᱤᱣᱤ ᱛᱮᱵᱚ ᱱᱚᱣᱟ ᱵᱚ ᱛᱮᱞᱟ ᱨᱟᱠᱟᱵ ᱤᱫᱤ ᱢᱟ, ᱤᱧ ᱦᱚᱧ ᱵᱟᱠᱷᱮᱬ ᱨᱟᱠᱟᱵᱮᱫ ᱛᱟᱵᱚᱱᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟᱹ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱲᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱹᱱ ᱥᱚᱢᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱹᱞᱛᱩ ᱠᱟᱹᱢᱤ, ᱱᱤᱥᱟᱹ ᱦᱤᱸᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱵᱽᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ, ᱢᱟ ᱟᱞᱮ ᱥᱟᱞᱟᱜ ᱛᱮ ᱟᱞᱮᱨᱤᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱟᱵᱚᱣᱟᱜ ᱥᱚᱯᱚᱛ ᱜᱨᱚᱦᱚᱬ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱟᱫᱚ ᱢᱟ ᱟᱵᱚᱣᱟᱜ ᱡᱩᱢᱤᱫ ᱵᱟᱠᱷᱮᱬ ᱟᱨ ᱠᱤᱨᱭᱟᱹ ᱦᱟᱛᱟᱣ ᱱᱚᱣᱟ ᱵᱚ ᱦᱩᱭ ᱠᱮᱜᱼᱟ᱾ ᱟᱫᱚ ᱥᱚᱢᱚᱭ ᱟᱵᱚ ᱦᱚᱸ ᱵᱟᱹᱜᱤ ᱤᱫᱤᱭᱟᱫ ᱵᱚᱱᱟ᱾ ᱟᱫᱚ ᱜᱚᱢᱠᱮ ᱠᱚᱢᱟ ᱛᱮᱦᱮᱧ ᱜᱚᱢᱠᱮ ᱛᱤᱠᱤᱱ ᱥᱟᱞᱟᱜ ᱥᱮᱞᱮᱫ ᱞᱮᱱ ᱥᱟᱱᱟᱢ ᱥᱮᱸᱜᱮᱞ ᱱᱮᱛᱟ ᱠᱚ, ᱠᱟᱨᱡᱚᱠᱚᱨᱛᱟ, ᱥᱚᱢᱚᱨᱛᱷᱚᱠ ᱠᱚ ᱛᱟᱵᱚ ᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱟᱨ ᱜᱚᱢᱠᱮ ᱛᱤᱠᱤᱱ ᱦᱟᱸᱜ ᱱᱤᱛᱚᱜ ᱫᱚ ᱱᱚᱣᱟ ᱡᱩᱢ ᱠᱤᱱ ᱡᱤᱨᱟᱹᱣ ᱠᱟᱜ ᱛᱟᱵᱚᱱᱟ᱾ ᱢᱮᱱᱠᱷᱟᱱ ᱢᱟ ᱟᱵᱚ ᱠᱚᱣᱟᱜ ᱜᱟᱯᱟ ᱵᱤᱪᱟᱹᱨ ᱥᱟᱯᱲᱟᱣ ᱠᱟᱛᱮ ᱱᱚᱣᱟ ᱡᱩᱢ ᱨᱮ ᱟᱵᱚ ᱵᱚ ᱥᱮᱴᱮᱨᱚᱜ ᱢᱟ ᱟᱨ ᱵᱚ ᱨᱚᱲ ᱢᱟ, ᱠᱟᱛᱷᱟ ᱠᱚᱵᱚ ᱫᱚᱦᱚᱭ ᱢᱟ᱾ ᱥᱟᱱᱟᱢ ᱠᱚ ᱥᱮᱸᱜᱮᱞ ᱡᱚᱦᱟᱨ᱾